ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱵᱷᱟᱨᱚᱛᱤ ᱦᱮᱢᱵᱨᱚᱢ ᱟᱨ ᱢᱟᱭᱟᱨᱟᱱᱤ ᱦᱟᱸᱥᱫᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱚᱥᱴᱨᱮᱞᱤᱭᱟ ᱨᱮᱱ ᱢᱟᱨᱟᱝ ᱢᱚᱱᱛᱨᱤ ᱢᱟᱱᱚᱛᱟᱱ ᱮᱱᱛᱷᱚᱱᱤ ᱟᱞᱵᱟᱱᱤᱡ ᱛᱟᱹᱠᱤᱱ ᱫᱚ ᱛᱮᱦᱮᱧ ᱛᱮᱥᱟᱨᱟ ᱚᱥᱴᱨᱮᱞᱤᱭᱟ ᱵᱷᱟᱨᱚᱛ ᱵᱟᱹᱥᱨᱤ ᱪᱩᱲᱟᱹᱣᱱᱟ ᱦᱮᱞᱢᱮᱞ ᱨᱮᱠᱤᱱ ᱥᱮᱞᱮᱫ ᱞᱮᱱᱟ᱾ ᱵᱟᱨᱯᱚᱠᱷᱤᱭᱟᱹ ᱥᱟᱹᱜᱟᱹᱭ ᱢᱚᱡᱽᱵᱩᱛ ᱠᱟᱜ ᱨᱮ ᱵᱟᱱᱟᱨ ᱫᱤᱥᱚᱢ ᱢᱩᱫᱽᱨᱮ ᱢᱟᱲᱛᱮ ᱫᱷᱟᱯ ᱨᱮᱭᱟᱜ ᱫᱩᱯᱲᱩᱵ ᱦᱚᱸ ᱥᱟᱯᱲᱟᱣ ᱞᱮᱱ ᱛᱟᱦᱮᱸᱭᱟ᱾ ᱫᱩᱯᱲᱩᱵ ᱢᱩᱪᱟᱹᱫ ᱨᱮ ᱵᱷᱤᱠᱴᱳᱨᱤᱭᱟ ᱨᱮᱭᱟᱜ ᱜᱚᱵᱷᱚᱨᱱᱢᱮᱱᱴ ᱦᱟᱣᱩᱥ ᱨᱮ ᱵᱟᱱᱟᱨ ᱫᱤᱥᱚᱢ ᱨᱮᱱ ᱞᱤᱰᱟᱨ ᱜᱮ ᱫᱮᱱᱮ ᱵᱟᱱᱟᱨ ᱠᱷᱚᱵᱚᱨᱤᱭᱟᱹ ᱦᱮᱞᱢᱮᱞ ᱨᱮᱠᱤᱱ ᱥᱮᱞᱮᱫ ᱞᱮᱱ ᱛᱟᱦᱮᱱᱟ᱾ ᱵᱷᱟᱨᱚᱛ ᱯᱨᱚᱥᱟᱱᱛᱚ ᱢᱚᱦᱟᱥᱟᱜᱚᱨ ᱥᱟᱹᱢᱩᱫᱤᱭᱟᱹ ᱮᱞᱟᱠᱟ ᱨᱮ ᱥᱟᱱᱛᱤ ᱟᱨ ᱛᱷᱤᱛᱤ ᱵᱟᱹᱡᱟᱹᱭ ᱫᱚᱦᱚᱭ ᱨᱮ ᱵᱟᱱᱟᱨ ᱫᱤᱥᱚᱢ ᱢᱩᱫᱽᱨᱮ ᱛᱮᱦᱮᱧ ᱫᱚᱜ ᱫᱟᱨᱟᱢ ᱟᱨ ᱫᱚᱜ ᱨᱩᱠᱷᱤᱭᱟᱹ ᱜᱚᱲᱚ ᱜᱚᱯᱚᱲᱚ ᱨᱮ ᱢᱤᱫᱴᱮᱱ ᱱᱟᱜᱟᱢ ᱟᱱᱟᱜ ᱡᱩᱢᱤᱫ ᱪᱷᱟᱹᱴᱭᱟᱹᱨ ᱥᱟᱠᱟᱢ ᱨᱮ ᱠᱤᱱ ᱥᱩᱦᱤ ᱟᱠᱟᱫᱟ᱾ ᱥᱟᱶ ᱥᱟᱶᱛᱮ ᱠᱟᱹᱣᱰᱤ ᱱᱤᱛᱤ ᱜᱚᱯᱚᱲᱚ ᱨᱮ ᱵᱟᱱᱟᱨ ᱫᱤᱥᱚᱢ ᱜᱮ ᱢᱤᱫᱴᱮᱱ ᱵᱟᱨᱯᱚᱠᱷᱤᱭᱟᱹ ᱞᱩᱜᱽᱱᱤ ᱨᱟᱹᱡᱤᱱᱟᱢᱟ ᱞᱚᱜᱚᱱ ᱯᱩᱨᱟᱹᱣ ᱨᱮᱭᱟᱜ ᱮᱠᱲᱟᱨ ᱠᱤᱱ ᱮᱢ ᱟᱠᱟᱱᱟ᱾ ᱡᱟᱞᱟᱱᱤ ᱫᱚᱜ ᱫᱟᱨᱟᱢ ᱯᱟᱦᱴᱟ ᱨᱮᱦᱚᱸ ᱛᱮᱦᱮᱧ ᱢᱤᱫᱴᱮᱱ ᱧᱩᱢᱟᱱᱟᱜ ᱨᱟᱹᱡᱤᱱᱟᱢᱟ ᱥᱩᱦᱤ ᱟᱠᱟᱱᱟ᱾ ᱯᱚᱱᱚᱛ ᱨᱮᱭᱟᱜ ᱥᱚᱨᱠᱟᱨᱤ ᱦᱟᱥᱯᱟᱛᱟᱞ ᱠᱚᱨᱮ ᱫᱟᱞᱟᱞ ᱪᱟᱠ ᱵᱚᱱᱫᱚᱭ ᱞᱟᱹᱜᱤᱫ ᱛᱮ ᱯᱚᱱᱚᱛ ᱥᱚᱨᱠᱟᱨ ᱫᱚ ᱥᱟᱱᱟᱢ ᱞᱮᱠᱟᱱ ᱵᱮᱵᱚᱥᱛᱷᱟᱭ ᱯᱩᱨᱟᱹᱣ ᱟᱠᱟᱫᱟ ᱢᱮᱱᱛᱮ ᱢᱩᱠᱷᱭᱟᱹ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤᱭ ᱢᱮᱱ ᱟᱠᱟᱫᱟ᱾ ᱛᱮᱦᱮᱧ ᱵᱤᱫᱷᱟᱱ ᱱᱚᱜᱚᱨ ᱨᱮ ᱢᱮᱱᱟᱜ ᱥᱟᱥᱛᱷᱚ ᱵᱷᱚᱵᱚᱱ ᱨᱮᱭᱟᱜ ᱠᱚᱱᱴᱨᱳᱞ ᱨᱩᱢ ᱮ ᱧᱮᱞ ᱛᱚᱨᱟ ᱠᱮᱫᱟ ᱢᱟᱱᱚᱛᱟᱱ ᱢᱩᱠᱷᱭᱟᱹ ᱢᱚᱱᱛᱨᱤ ᱫᱚ᱾ ᱢᱩᱠᱷᱭᱟᱹ ᱢᱚᱱᱛᱨᱤ ᱥᱟᱶᱛᱮ ᱛᱟᱦᱮᱸ ᱠᱟᱱᱟ ᱦᱚᱲᱢᱚ ᱥᱟᱶᱟᱨ ᱢᱚᱱᱛᱨᱤ ᱢᱟᱱᱚᱛᱟᱱ ᱥᱟᱨᱚᱫᱚᱛᱛᱚ ᱢᱩᱠᱷᱳᱯᱟᱫᱷᱭᱟᱭ᱾ ᱩᱱᱤ ᱫᱚᱭ ᱢᱮᱱ ᱠᱮᱫᱟ, ᱫᱟᱞᱟᱞ ᱪᱟᱠ ᱵᱚᱱᱫᱚᱭ ᱞᱟᱹᱜᱤᱫ ᱛᱮ ᱠᱳᱞᱠᱟᱛᱟ ᱛᱟᱭᱚᱢ ᱫᱚ 30 ᱡᱩᱞᱟᱭ ᱢᱩᱫᱽᱨᱮ ᱢᱚᱦᱠᱩᱢᱟ ᱦᱟᱥᱯᱟᱛᱟᱞ ᱠᱚᱨᱮ ᱦᱚᱸ ᱱᱚᱡᱚᱨᱫᱟᱨᱤ ᱮᱦᱚᱵᱚᱜᱼᱟ᱾ ᱛᱨᱤᱱᱚᱢᱩᱞ ᱠᱚᱝᱜᱨᱮᱥ ᱥᱚᱨᱠᱟᱨᱟᱜ 15 ᱥᱮᱨᱢᱟ ᱨᱮᱭᱟᱜ ᱥᱟᱥᱚᱱ ᱠᱟᱞ ᱨᱮ ᱡᱩᱫᱟᱹ ᱡᱩᱫᱟᱹ ᱥᱚᱨᱠᱟᱨᱤ ᱫᱚᱯᱛᱚᱨ ᱠᱚᱨᱮ ᱠᱟᱹᱣᱰᱤ ᱵᱮᱱᱤᱭᱟᱢ ᱟᱨ ᱠᱟᱹᱣᱰᱤ ᱵᱟᱹᱲᱤᱡ ᱱᱤᱛᱤ ᱨᱮᱭᱟᱜ ᱞᱟᱹᱞᱤᱥ ᱛᱟᱱᱟᱪ ᱛᱚᱞᱟᱥ ᱠᱟᱛᱮ ᱧᱮᱞ ᱞᱟᱹᱜᱤᱫ ᱛᱮ ᱥᱮᱛ ᱯᱚᱛᱨᱚ ᱢᱮᱱᱮᱛ ᱯᱳᱸᱰ ᱥᱟᱠᱟᱢ ᱥᱚᱫᱚᱨ ᱨᱮᱭᱟᱜ ᱠᱟᱹᱢᱤ ᱦᱚᱨᱟ ᱮᱦᱚᱵ ᱟᱠᱟᱱᱟ᱾ ᱱᱚᱵᱟᱱᱱᱚ ᱨᱮ ᱛᱮᱦᱮᱧ ᱠᱟᱹᱣᱰᱤ ᱢᱚᱱᱛᱨᱤ ᱢᱟᱱᱚᱛᱟᱱ ᱥᱚᱯᱚᱱ ᱫᱟᱥᱜᱩᱯᱛᱚᱣᱟᱜ ᱟᱹᱭᱩᱨ ᱛᱮ ᱱᱚᱣᱟ ᱵᱟᱵᱚᱛ ᱛᱮᱱᱟᱜ ᱯᱟᱹᱦᱤᱞ ᱪᱮᱛᱟᱱ ᱫᱷᱟᱯ ᱫᱩᱯᱲᱩᱵ ᱥᱟᱯᱲᱟᱣ ᱞᱮᱱ ᱛᱟᱦᱮᱸᱭᱟ᱾ ᱫᱩᱯᱲᱩᱵ ᱨᱮ ᱵᱤᱨᱤᱫ ᱢᱚᱱᱛᱨᱤ ᱢᱟᱱᱚᱛᱟᱱ ᱛᱟᱯᱚᱥ ᱨᱟᱭ, ᱯᱚᱧᱪᱟᱭᱮᱛ ᱢᱚᱱᱛᱨᱤ ᱢᱟᱱᱚᱛᱟᱱ ᱫᱤᱞᱤᱯ ᱜᱷᱳᱥ ᱥᱟᱶ ᱟᱭᱢᱟ ᱫᱚᱯᱛᱚᱨ ᱨᱮᱱ ᱢᱚᱱᱛᱨᱤ ᱠᱚ ᱥᱮᱴᱮᱨ ᱠᱚ ᱛᱟᱦᱮᱸ ᱠᱟᱱᱟ᱾ ᱩᱯᱚᱨᱟᱥᱴᱨᱚᱯᱚᱛᱤ ᱢᱟᱱᱚᱛᱟᱱ ᱥᱤ ᱯᱤ ᱨᱟᱫᱷᱟᱠᱨᱤᱥᱱᱚᱱ ᱫᱚ ᱛᱮᱦᱮᱧ ᱵᱷᱩᱵᱚᱱᱮᱥᱣᱚᱨ ᱨᱮᱭᱟᱜ ᱳᱰᱤᱥᱟ ᱠᱨᱤᱥᱤ ᱟᱨ ᱛᱟᱠᱱᱤᱠᱤ ᱵᱤᱥᱣᱚᱵᱤᱫᱽᱫᱟᱹᱜᱟᱲ ᱨᱮ ᱵᱷᱟᱨᱚᱛ ᱨᱮᱭᱟᱜ ᱛᱟᱞᱟ ᱥᱟᱹᱢᱩᱫ ᱨᱮ ᱦᱟᱹᱠᱩ ᱥᱚᱢᱯᱚᱫ ᱵᱟᱵᱚᱛ ᱨᱮ ᱡᱮᱞᱮᱧ ᱢᱮᱭᱟᱫᱤ ᱵᱮᱣᱦᱟᱨ ᱡᱚᱥ ᱨᱮ ᱢᱤᱫ ᱱᱟᱜᱟᱢ ᱟᱱᱟᱜ ᱡᱟᱹᱛᱤᱭᱟᱹ ᱯᱟᱱᱛᱷᱟ ᱨᱮᱭᱟᱜ ᱮ ᱮᱛᱚᱦᱚᱵ ᱟᱠᱟᱫᱟ᱾ ᱵᱞᱩ ᱤᱠᱳᱱᱚᱢᱤᱠ ᱢᱮᱱᱮᱫ ᱥᱟᱹᱢᱩᱫᱤᱭᱟᱹ ᱠᱟᱹᱣᱰᱤ ᱱᱤᱛᱤ ᱫᱚ ᱫᱤᱥᱚᱢ ᱨᱮᱭᱟᱜ ᱥᱚᱢᱨᱤᱫᱷᱤ ᱨᱮᱭᱟᱜ ᱢᱤᱫᱴᱮᱱ ᱢᱟᱨᱟᱝ ᱦᱟᱹᱛᱭᱟᱹᱨ ᱢᱮᱱᱛᱮ ᱧᱩᱢ ᱦᱟᱞᱟᱝ ᱟᱠᱟᱫᱟ᱾ ᱩᱱᱤ ᱫᱚᱭ ᱢᱮᱱ ᱛᱚᱨᱟ ᱠᱮᱫᱟ, ᱱᱚᱣᱟ ᱯᱟᱦᱴᱟ ᱜᱮ ᱫᱟᱨᱟᱠᱟᱱ ᱫᱤᱱ ᱨᱮ ᱩᱛᱱᱟᱹᱣ ᱵᱷᱟᱨᱚᱛ ᱵᱮᱱᱟᱣ ᱨᱟᱠᱟᱵ ᱨᱮ ᱢᱟᱨᱟᱝ ᱵᱷᱤᱛ ᱫᱷᱤᱨᱤ ᱞᱮᱠᱟ ᱥᱟᱹᱵᱤᱛᱚᱜᱼᱟ᱾ ᱯᱚᱱᱚᱛ ᱨᱮ ᱡᱚᱭᱮᱱᱴ ᱮᱱᱴᱨᱟᱱᱥ ᱨᱮᱭᱟᱜ ᱠᱟᱣᱩᱱᱥᱮᱞᱤᱝ ᱨᱮᱭᱟᱜ ᱯᱟᱹᱦᱤᱞ ᱫᱷᱟᱯ ᱨᱮ ᱥᱚᱨᱠᱟᱨᱤ ᱤᱧᱡᱤᱱᱤᱭᱟᱨᱤᱝ ᱠᱚᱞᱮᱡᱽ ᱠᱚ ᱨᱮᱭᱟᱜ ᱥᱟᱱᱟᱢ ᱥᱤᱴ ᱯᱩᱨᱩᱱ ᱟᱠᱟᱱᱟ᱾ ᱱᱮᱥ ᱫᱚ ᱤᱧᱡᱤᱱᱤᱭᱟᱨᱤᱝ ᱨᱮ ᱯᱟᱹᱦᱤᱞ ᱨᱟᱣᱩᱱᱰ ᱨᱮ 36,431 ᱡᱚᱱᱟ ᱯᱟᱹᱴᱷᱩᱣᱟᱹᱣᱟᱜ ᱧᱩᱛᱩᱢ ᱱᱟᱹᱛᱷᱤ ᱟᱠᱟᱱᱟ᱾ ᱪᱟᱞᱟᱣᱮᱱ ᱥᱮᱨᱢᱟ ᱛᱩᱞᱱᱟ ᱨᱮ ᱡᱟᱦᱟᱸ ᱫᱚ 34 ᱥᱟᱭ ᱦᱤᱸᱥ ᱠᱷᱚᱱ ᱵᱟᱹᱲᱛᱤᱭᱟ᱾ ᱡᱚᱛᱚ ᱨᱮ ᱯᱮᱭᱟ ᱨᱟᱣᱩᱱᱰ ᱨᱮ ᱠᱟᱣᱩᱱᱥᱮᱞᱤᱝ ᱫᱷᱟᱯ ᱡᱩᱞᱟᱭ ᱵᱷᱤᱛᱨᱤ ᱛᱮ ᱢᱩᱪᱟᱹᱫᱚᱜᱼᱟ᱾ ᱛᱷᱚᱲᱟ ᱫᱤᱱ ᱢᱩᱫᱽ ᱨᱮᱜᱮ ᱯᱷᱟᱨᱢᱮᱥᱤ ᱠᱳᱨᱥ ᱨᱮ ᱠᱟᱣᱩᱱᱥᱮᱞᱤᱝ ᱮᱦᱚᱵᱚᱜᱼᱟ᱾ ᱛᱮᱦᱮᱧ ᱵᱤᱥᱣᱚᱠᱟᱯ ᱯᱷᱩᱴᱵᱚᱞ ᱠᱷᱮᱞ ᱨᱮ ᱢᱩᱪᱟᱹᱫ ᱤᱨᱟᱹᱞ ᱫᱷᱟᱯ ᱨᱮᱭᱟᱜ ᱜᱟᱛᱮ ᱮᱦᱚᱵᱚᱜᱼᱟ᱾ ᱯᱟᱹᱦᱤᱞ ᱠᱣᱟᱨᱴᱟᱨ ᱯᱷᱟᱭᱱᱟᱞ ᱨᱮ ᱯᱷᱨᱟᱱᱥ ᱫᱚ ᱢᱚᱨᱚᱠᱠᱳ ᱵᱤᱨᱩᱫᱷ ᱛᱮ ᱠᱷᱮᱞᱟ᱾ ᱠᱷᱮᱞ ᱮᱦᱚᱵᱚᱜᱼᱟ ᱵᱷᱟᱨᱚᱛᱤᱭᱚ ᱥᱚᱢᱚᱭ ᱧᱤᱫᱟᱹ 1 ᱵᱟᱡᱮ ᱠᱟᱛᱮ 30 ᱢᱤᱱᱤᱴ ᱨᱮ᱾ ᱥᱚᱱᱤᱵᱟᱨ ᱫᱚ ᱵᱷᱟᱨᱚᱛᱤᱭᱚ ᱥᱚᱢᱚᱭ ᱧᱤᱫᱟᱹ 12:30 ᱵᱟᱡᱮ ᱨᱮ ᱵᱮᱞᱡᱤᱭᱟᱢ ᱫᱚ ᱥᱯᱮᱱ ᱥᱟᱶ ᱮ ᱜᱟᱛᱮᱜᱼᱟ᱾ ᱨᱚᱵᱤᱵᱟᱨ ᱤᱝᱞᱮᱱᱰ ᱵᱤᱨᱩᱫᱷ ᱛᱮ ᱯᱟᱹᱦᱤᱞ ᱫᱷᱟᱣ ᱯᱷᱤᱯᱟ ᱵᱤᱥᱣᱚᱠᱟᱯ ᱨᱮᱭᱟᱜ ᱠᱣᱟᱨᱴᱟᱨ ᱯᱷᱟᱭᱱᱟᱞ ᱨᱮ ᱱᱚᱨᱣᱮ ᱮ ᱜᱟᱛᱮᱜᱼᱟ᱾ ᱮᱱᱦᱤᱞᱳᱜ ᱜᱮ ᱟᱨᱡᱮᱱᱴᱤᱱᱟ ᱫᱚ ᱥᱩᱭᱡᱟᱨᱞᱮᱱᱰ ᱵᱤᱨᱩᱫᱷ ᱛᱮᱭ ᱠᱷᱮᱞᱟ᱾ ᱫᱟᱹᱠᱷᱤᱱ ᱯᱚᱪᱷᱤᱢ ᱢᱳᱣᱥᱩᱢᱤ ᱦᱚᱭ ᱛᱮᱦᱮᱧ ᱜᱚᱴᱟ ᱫᱤᱥᱚᱢ ᱨᱮᱜᱮ ᱯᱷᱟᱭᱞᱟᱣ ᱟᱠᱟᱱᱟ᱾ ᱨᱟᱡᱚᱥᱛᱷᱟᱱ, ᱦᱚᱨᱤᱭᱟᱱᱟ, ᱯᱟᱧᱡᱟᱵᱽ ᱟᱨ ᱩᱛᱛᱚᱨ ᱟᱨᱚᱵ ᱥᱟᱹᱢᱩᱫ ᱨᱮᱭᱟᱜ ᱥᱟᱨᱮᱡ ᱦᱤᱸᱥ ᱠᱚᱨᱮ ᱦᱚᱸ ᱛᱮᱦᱮᱧ ᱢᱳᱣᱥᱩᱢᱤ ᱦᱚᱭ ᱵᱚᱞᱚ ᱟᱠᱟᱱᱟ ᱢᱮᱱᱛᱮ ᱦᱚᱭ ᱦᱤᱸᱥᱤᱫ ᱫᱚᱯᱛᱚᱨ ᱨᱮᱱ ᱵᱤᱜᱽᱜᱟᱱᱤ ᱰᱚᱠᱴᱚᱨ ᱱᱚᱨᱮᱥ ᱠᱩᱢᱟᱨ ᱟᱠᱟᱥᱵᱟᱱᱤ ᱢᱮᱱ ᱟᱠᱟᱣᱫᱮᱭᱟ᱾ ᱯᱚᱱᱚᱛ ᱨᱮᱭᱟᱜ ᱥᱟᱱᱟᱢ ᱡᱮᱞᱟ ᱠᱚᱨᱮ ᱜᱮ ᱛᱮᱦᱮᱧ ᱦᱚᱭ ᱫᱟᱜ ᱨᱮᱭᱟᱜ ᱟᱜᱟᱢ ᱠᱷᱚᱵᱚᱨ ᱢᱮᱱᱟᱜᱼᱟ᱾ ᱩᱛᱛᱚᱨ ᱵᱚᱝᱜᱚ ᱨᱮᱭᱟᱜ ᱦᱤᱢᱟᱞᱚᱭ ᱛᱟᱯᱚᱞ ᱨᱮ ᱢᱮᱱᱟᱜ ᱢᱚᱬᱮ ᱜᱚᱴᱮᱱ ᱡᱮᱞᱟ ᱨᱮ ᱡᱷᱚᱢᱚᱨ ᱡᱟᱹᱲᱤ ᱨᱮᱭᱟᱜ ᱥᱟᱥᱟᱝ ᱥᱚᱱᱛᱚᱨ ᱵᱟᱨᱛᱮ ᱢᱮᱱᱟᱜᱼᱟ᱾ ᱩᱛᱛᱚᱨ ᱟᱨ ᱫᱟᱹᱠᱷᱤᱱ ᱫᱤᱱᱟᱡᱽᱯᱩᱨ ᱡᱮᱞᱟ ᱠᱤᱱ ᱨᱮᱦᱚᱸ ᱡᱷᱚᱢᱚᱨ ᱡᱟᱹᱲᱤ ᱨᱮᱭᱟᱜ ᱥᱟᱥᱟᱝ ᱥᱚᱱᱛᱚᱨ ᱵᱟᱨᱛᱮ ᱢᱮᱱᱟᱜᱼᱟ᱾ ᱱᱚᱛᱮ ᱫᱟᱹᱠᱷᱤᱱ ᱵᱚᱝᱜᱚ ᱨᱮᱦᱚᱸ ᱫᱟᱜ ᱡᱟᱹᱲᱤ ᱟᱜᱟᱢ ᱠᱷᱚᱵᱚᱨ ᱢᱮᱱᱟᱜᱼᱟ᱾ ᱜᱟᱯᱟ ᱢᱮᱭᱟᱝ ᱵᱟᱨ ᱢᱟᱦᱟ ᱨᱮᱭᱟᱜ ᱫᱟᱜ ᱡᱟᱹᱲᱤ ᱨᱮᱭᱟᱜ ᱯᱚᱨᱤᱢᱟᱱ ᱵᱟᱲᱦᱟᱣ ᱫᱟᱲᱮᱭᱟᱜᱼᱟ ᱢᱮᱱᱛᱮ ᱦᱚᱭ ᱦᱤᱸᱥᱤᱫ ᱫᱚᱯᱛᱚᱨ ᱨᱮᱱ ᱵᱤᱜᱽᱜᱟᱱᱤ ᱥᱚᱣᱨᱤᱥ ᱵᱚᱱᱫᱳᱯᱟᱫᱽᱫᱷᱟᱭᱮ ᱢᱮᱱ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱜᱞᱳᱵᱟᱞᱟᱭᱡᱮᱥᱚᱱ ᱟᱨ ᱟᱵᱚ ᱥᱟᱱᱛᱟᱲ ᱠᱚ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱱᱚᱣᱟ ᱨᱮᱫᱚ ᱠᱚ ᱥᱮᱞᱮᱫ ᱟᱠᱟᱱᱟ ᱰᱚᱠᱴᱚᱨ ᱵᱤᱱᱚᱭ ᱠᱩᱢᱟᱨ ᱥᱚᱨᱮᱱ, ᱰᱚᱠᱴᱚᱨ ᱥᱩᱵᱳᱫᱷ ᱦᱟᱸᱥᱫᱟ ᱟᱨ ᱥᱩᱫᱽᱞᱟᱞ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱨᱮ ᱥᱮᱴᱮᱨ ᱢᱮᱱᱟᱜ ᱠᱤᱱᱟᱹ ᱟᱹᱰᱤ ᱧᱩᱛᱩᱢᱟᱱ ᱟᱨ ᱢᱟᱹᱱᱟᱱ ᱵᱟᱨ ᱦᱚᱲ ᱯᱮᱲᱟ ᱠᱤᱱ᱾ ᱢᱤᱫ ᱦᱚᱲ ᱫᱚ ᱠᱟᱱᱟᱭ ᱯᱨᱚᱯᱷᱮᱥᱚᱨ ᱰᱚᱠᱴᱚᱨ ᱵᱤᱱᱚᱭ ᱠᱩᱢᱟᱨ ᱥᱚᱨᱮᱱ᱾ ᱥᱚᱨᱮᱱ ᱜᱚᱢᱠᱮ ᱫᱚ ᱵᱤᱥᱥᱚ ᱵᱷᱟᱨᱚᱛᱤ ᱵᱤᱥᱥᱚᱵᱤᱫᱽᱫᱟᱞᱚᱭ, ᱢᱮᱱᱢᱟ ᱵᱤᱥᱥᱚ ᱵᱷᱟᱨᱚᱛᱤ ᱡᱮᱜᱮᱛ ᱵᱤᱫᱽᱫᱟᱹᱜᱟᱲ ᱨᱮᱱ ᱚᱯᱷᱤᱥᱤᱭᱮᱴᱤᱝ ᱵᱷᱟᱭᱤᱥ ᱪᱟᱱᱥᱮᱞᱚᱨ ᱞᱮᱠᱟᱛᱮᱭ ᱠᱟᱹᱢᱤ ᱠᱟᱱᱟ᱾ ᱟᱨ ᱢᱤᱫ ᱦᱚᱲ ᱫᱚ ᱠᱟᱱᱟᱭ ᱰᱚᱠᱴᱚᱨ ᱥᱩᱵᱳᱫᱷ ᱦᱟᱸᱥᱫᱟ, ᱚᱞ ᱤᱱᱰᱤᱭᱟ ᱥᱟᱱᱛᱟᱞᱤ ᱥᱮᱢᱞᱮᱫ ᱨᱮᱱ ᱥᱮᱠᱨᱮᱴᱟᱨᱤ ᱡᱮᱱᱟᱨᱮᱞ ᱦᱤᱥᱟᱹᱵ ᱛᱮ ᱵᱟᱦᱟᱞ ᱢᱮᱱᱟᱜ ᱟᱠᱟᱫᱮᱭᱟ᱾ ᱤᱱᱟᱹ ᱥᱟᱶᱛᱮ ᱠᱮᱞᱠᱟᱴᱟ ᱤᱭᱩᱱᱤᱵᱷᱟᱨᱥᱤᱴᱤ ᱨᱮᱱ ᱜᱮᱥᱴ ᱯᱷᱮᱠᱟᱞᱴᱤ ᱞᱮᱠᱟᱛᱮᱭ ᱠᱟᱹᱢᱤᱭᱮᱫᱼᱟ᱾ ᱢᱟ ᱟᱵᱤᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱜᱩᱱ ᱢᱟᱱᱟᱣ ᱡᱚᱦᱟᱨ᱾ ᱡᱚᱦᱟᱨ᱾ ᱟᱵᱮᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱤᱧ ᱥᱩᱛᱞᱟᱞ ᱥᱚᱨᱮᱱᱤᱧ ᱫᱟᱨᱟᱢ ᱫᱟᱜ ᱮᱫ ᱵᱮᱱᱟ᱾ ᱛᱮᱦᱮᱧᱟᱜ ᱱᱤᱭᱟᱹ ᱜᱟᱞᱢᱟᱨᱟᱣ ᱨᱮᱱᱟᱜ ᱥᱟᱛᱟᱢ ᱫᱚ ᱠᱟᱱᱟ ᱜᱞᱳᱵᱟᱞᱟᱭᱡᱮᱥᱚᱱ ᱟᱨ ᱥᱟᱱᱛᱟᱲ ᱠᱚ᱾ ᱜᱞᱳᱵᱟᱞᱟᱭᱡᱮᱥᱚᱱ ᱱᱤᱭᱟᱹ ᱟᱹᱲᱟᱹ ᱫᱚ ᱵᱟᱝᱞᱟ ᱛᱮᱫᱚ ᱵᱤᱥᱥᱟᱭᱚᱱ ᱞᱟᱹᱭᱚᱜᱚᱜ ᱠᱟᱱᱟ᱾ ᱥᱟᱱᱛᱟᱲᱤ ᱛᱮᱫᱚ ᱱᱤᱛ ᱦᱟᱹᱵᱤᱡ ᱛᱮ ᱚᱱᱠᱟᱱᱟᱜ ᱟᱹᱲᱟᱹ ᱟᱹᱣᱨᱤ ᱵᱚᱱ ᱵᱮᱣᱦᱟᱨᱟ ᱡᱟᱹᱱᱤᱡ ᱠᱷᱟᱱ᱾ ᱚᱱᱟᱛᱮ ᱱᱤᱭᱟᱹ ᱜᱟᱞᱢᱟᱨᱟᱣ ᱨᱮᱫᱚ ᱜᱞᱳᱵᱟᱞᱟᱭᱡᱮᱥᱚᱱ ᱟᱨ ᱵᱟᱝ ᱵᱤᱥᱥᱟᱭᱚᱱ ᱱᱤᱭᱟᱹ ᱠᱟᱛᱷᱟ ᱜᱮ, ᱱᱤᱭᱟᱹ ᱟᱹᱲᱟᱹ ᱜᱮ ᱵᱮᱣᱦᱟᱨᱟ᱾ ᱰᱚᱠᱴᱚᱨ ᱥᱚᱨᱮᱱ, ᱢᱟ ᱱᱤᱭᱟᱹ ᱵᱚᱱ ᱜᱟᱞᱢᱟᱨᱟᱣ ᱞᱮᱜᱮ᱾ ᱟᱢ ᱴᱷᱮᱱ ᱵᱟᱲᱟᱭ ᱥᱟᱱᱟᱧ ᱠᱟᱱᱟ, ᱜᱞᱳᱵᱟᱞᱟᱭᱡᱮᱥᱚᱱ ᱟᱨ ᱵᱟᱝ ᱵᱤᱥᱥᱟᱭᱚᱱ ᱢᱮᱱᱛᱮ ᱫᱚ ᱪᱮᱫ ᱵᱚᱱ ᱵᱩᱡᱟ? ᱜᱞᱳᱵᱟᱞᱟᱭᱡᱮᱥᱚᱱ ᱥᱮ ᱵᱤᱥᱥᱟᱭᱚᱱ ᱡᱟᱦᱟᱸ, ᱚᱱᱟ ᱫᱚ ᱞᱟᱹᱭ ᱜᱟᱱᱚᱜᱼᱟ ᱢᱤᱫ ᱦᱚᱨᱟ ᱥᱮ ᱯᱟᱱᱛᱷᱟ, ᱡᱟᱦᱟᱸ ᱛᱟᱞᱟᱛᱮ ᱡᱮᱜᱮᱛ ᱨᱮᱱᱟᱜ ᱫᱤᱥᱚᱢ ᱠᱚ ᱛᱟᱞᱟᱨᱮ ᱠᱟᱹᱣᱰᱤ ᱟᱹᱨᱤ ᱥᱮ ᱵᱮᱵᱽᱥᱟ ᱵᱟᱹᱱᱤᱡᱽ ᱥᱮ ᱥᱟᱢᱟᱡᱤᱠ ᱟᱹᱨᱤᱪᱟᱹᱞᱤ ᱠᱚ ᱨᱟᱭᱨᱤᱛ ᱡᱟᱦᱟᱸ ᱢᱮᱱᱟᱜᱼᱟ, ᱚᱱᱟ ᱥᱟᱶᱛᱮ ᱡᱟᱹᱥᱛᱤ ᱠᱟᱭᱛᱮ ᱡᱚᱲᱟᱣ ᱡᱚᱯᱲᱟᱣ ᱟᱨ ᱥᱟᱹᱜᱟᱹᱭ ᱥᱚᱢᱯᱚᱨᱠ ᱛᱮᱭᱟᱨ ᱨᱮᱱᱟᱜ ᱢᱤᱫᱴᱮᱱ ᱦᱚᱨᱟ ᱞᱮᱠᱟᱜᱮ᱾ ᱚᱱᱟ ᱫᱚ ᱡᱮᱜᱮᱛ ᱥᱮ ᱵᱤᱥᱥᱚ ᱚᱱᱟ ᱥᱟᱶᱛᱮ ᱡᱚᱯᱲᱟᱣ ᱨᱮᱱᱟᱜ ᱢᱤᱫᱴᱮᱱ ᱦᱚᱨᱟ ᱜᱮ᱾ ᱜᱞᱳᱵᱟᱞᱟᱭᱡᱮᱥᱚᱱ ᱫᱚ ᱱᱚᱝᱠᱟᱱ ᱡᱤᱱᱤᱥ ᱠᱟᱱᱟ, ᱱᱚᱣᱟ ᱫᱚ ᱵᱟᱹᱭ ᱵᱟᱹᱭᱛᱮ ᱦᱮᱡ ᱟᱵᱚᱱ ᱠᱟᱱᱟ, ᱦᱮᱡ ᱟᱠᱟᱱᱟ᱾ ᱱᱚᱣᱟ ᱛᱟᱞᱟ ᱫᱚ ᱵᱮᱵᱽᱥᱟ ᱵᱟᱹᱱᱤᱡᱽ ᱦᱚᱸ ᱥᱮ ᱡᱤᱱᱤᱥ ᱯᱟᱹᱛᱤ ᱨᱮᱱᱟᱜ ᱡᱟᱦᱟᱸ ᱟᱫᱟᱱ ᱯᱨᱚᱫᱟᱱ, ᱚᱱᱟ ᱮᱯᱮᱢ ᱪᱟᱯᱟᱞ ᱦᱩᱭᱩᱜ ᱠᱟᱱᱟ ᱢᱤᱫ ᱫᱤᱥᱚᱢ ᱠᱷᱚᱱ ᱟᱨ ᱢᱤᱫ ᱫᱤᱥᱚᱢ᱾ ᱱᱤᱛᱚᱜ ᱫᱚ ᱟᱵᱚᱣᱟᱜ ᱟᱹᱨᱤᱪᱟᱹᱞᱤ ᱦᱚᱸ ᱢᱤᱫ ᱫᱤᱥᱚᱢ ᱠᱷᱚᱱ ᱟᱨ ᱢᱤᱫ ᱫᱤᱥᱚᱢ ᱨᱮ ᱩᱪᱟᱹᱲᱚᱜ ᱠᱟᱱᱟ, ᱦᱤᱡᱩᱜ ᱠᱟᱱᱟ᱾ ᱚᱱᱟ ᱥᱟᱶ ᱥᱟᱶᱛᱮ ᱴᱨᱟᱱᱥᱯᱳᱨᱴᱮᱥᱚᱱ, ᱥᱟᱜᱟᱲᱚᱢ ᱡᱟᱦᱟᱸ, ᱚᱱᱟ ᱴᱨᱟᱱᱥᱯᱳᱨᱴᱮᱥᱚᱱ ᱦᱚᱸ ᱟᱹᱰᱤ ᱤᱢᱯᱨᱩᱵᱷ ᱟᱠᱟᱱᱟ ᱢᱤᱫ ᱫᱤᱥᱚᱢ ᱠᱷᱚᱱ ᱟᱨ ᱢᱤᱫ ᱫᱤᱥᱚᱢ ᱨᱮᱱᱟᱜ᱾ ᱚᱱᱠᱟᱜᱮ ᱴᱮᱠᱱᱳᱞᱚᱡᱤ ᱨᱮᱱᱟᱜ ᱮᱯᱮᱢ ᱪᱟᱯᱟᱞ ᱛᱟᱞᱟ ᱛᱮᱜᱮ ᱱᱚᱣᱟ ᱡᱟᱦᱟᱸ ᱢᱤᱫᱴᱮᱱ ᱯᱚᱨᱤᱥᱛᱷᱤᱛᱤ ᱥᱮ ᱢᱤᱫᱴᱮᱱ ᱚᱵᱚᱥᱛᱷᱟ ᱥᱮᱴᱮᱨ ᱟᱠᱟᱱᱟ, ᱱᱚᱣᱟ ᱜᱮ ᱤᱧ ᱫᱚ ᱢᱤᱫ ᱠᱟᱛᱷᱟ ᱛᱮᱧ ᱞᱟᱹᱭ ᱛᱟᱵᱚᱱ ᱜᱞᱳᱵᱟᱞᱟᱭᱡᱮᱥᱚᱱ᱾ ᱡᱷᱚᱛᱚ ᱞᱮᱠᱟᱱᱟᱜ ᱟᱫᱟᱱ ᱯᱨᱚᱫᱟᱱ ᱨᱮᱱᱟᱜ ᱡᱟᱦᱟᱸ ᱢᱤᱫᱴᱮᱱ ᱯᱞᱟᱴᱯᱷᱚᱨᱢ ᱛᱮᱭᱟᱨ ᱟᱠᱟᱱᱟ ᱱᱟᱦᱟᱜ ᱡᱩᱜᱽ ᱨᱮ, ᱱᱚᱣᱟ ᱜᱮ ᱵᱤᱥᱥᱟᱭᱚᱱ᱾ ᱟᱪᱪᱷᱟ, ᱢᱟᱱᱚᱛᱟᱱ ᱥᱩᱵᱳᱫᱷ ᱦᱟᱸᱥᱫᱟ ᱜᱚᱢᱠᱮ, ᱟᱢ ᱦᱚᱸ ᱱᱟᱥᱮᱱᱟᱜ ᱞᱟᱹᱭᱟᱜ ᱢᱮ᱾ ᱱᱚᱣᱟ ᱜᱞᱳᱵᱟᱞᱟᱭᱡᱮᱥᱚᱱ ᱫᱚ ᱠᱟᱹᱡ ᱡᱩᱫᱤ ᱱᱟᱜᱟᱢ ᱥᱮᱫ ᱟᱵᱚ ᱵᱚᱱ ᱠᱚᱭᱚᱜᱟ, ᱢᱤᱫ ᱥᱚᱢᱚᱭ ᱯᱨᱚᱛᱷᱚᱢ ᱢᱤᱫᱴᱟᱝ ᱫᱤᱥᱚᱢ ᱠᱷᱚᱱ ᱟᱨ ᱢᱤᱫᱴᱟᱝ ᱫᱤᱥᱚᱢ ᱨᱮ ᱡᱚᱠᱷᱚᱱ ᱠᱤᱨᱤᱧ ᱟᱠᱷᱨᱤᱧ ᱨᱮᱱᱟᱜ ᱮᱛᱚᱦᱚᱵᱚᱜᱼᱟ, ᱚᱱᱟ ᱫᱚ ᱯᱨᱚᱛᱷᱚᱢ ᱮᱦᱚᱵ ᱨᱮᱱᱟᱜ ᱤᱛᱤᱦᱟᱥ ᱨᱮ ᱡᱟᱦᱟᱸ ᱵᱚᱱ ᱧᱮᱞ ᱮᱫᱟ, ᱥᱤᱞᱠ ᱨᱳᱰ ᱢᱤᱫᱴᱟᱝ ᱪᱟᱹᱞᱩ ᱞᱮᱱᱟ᱾ ᱚᱱᱟ ᱫᱚ ᱦᱩᱭᱩᱜ ᱠᱟᱱᱟ ᱪᱟᱭᱱᱟ ᱫᱤᱥᱚᱢ ᱨᱮᱱᱟᱜ ᱯᱨᱚᱰᱟᱠᱴ ᱤᱭᱩᱨᱳᱯ ᱟᱨ ᱢᱤᱰᱤᱞ ᱤᱥᱴ ᱨᱮ ᱤᱫᱤ ᱟᱹᱜᱩ ᱨᱮᱱᱟᱜ ᱡᱟᱦᱟᱸ ᱠᱟᱹᱢᱤ ᱦᱚᱨᱟ ᱠᱚ ᱥᱟᱵ ᱞᱮᱫᱟ, ᱚᱱᱟ ᱫᱚ ᱠᱷᱨᱤᱥᱴᱚ ᱯᱩᱨᱵᱟᱵᱫᱚ 130 ᱵᱚᱪᱷᱚᱨ ᱢᱟᱲᱟᱝ ᱨᱮ ᱚᱱᱟ ᱥᱤᱞᱠ ᱨᱳᱰ ᱠᱚ ᱧᱩᱛᱩᱢᱟᱜ ᱠᱟᱱ ᱛᱟᱦᱮᱸᱫ᱾ ᱦᱟᱱ ᱰᱟᱭᱱᱮᱥᱴᱤ᱾ ᱟᱪᱪᱷᱟ᱾ ᱩᱱᱠᱩ ᱯᱨᱚᱛᱷᱚᱢ ᱫᱷᱟᱹᱨᱛᱤ ᱨᱮ ᱢᱤᱫᱴᱟᱝ ᱫᱤᱥᱚᱢ ᱠᱷᱚᱱ ᱟᱨ ᱢᱤᱫᱴᱟᱝ ᱫᱤᱥᱚᱢ ᱨᱮ ᱱᱚᱜᱼᱚ ᱱᱚᱣᱟ ᱵᱮᱯᱟᱨᱤ, ᱵᱮᱵᱽᱥᱟ ᱵᱟᱱᱤᱡᱽᱡᱚ ᱟᱫᱟᱱ ᱯᱨᱚᱫᱟᱱ ᱠᱚ ᱮᱛᱚᱦᱚᱵ ᱞᱮᱫᱟ᱾ ᱱᱚᱜᱼᱚ ᱱᱟ ᱠᱟᱱᱟ ᱤᱛᱤᱦᱟᱥ ᱨᱮᱱᱟᱜ ᱯᱟᱴ᱾ ᱰᱚᱠᱴᱚᱨ ᱵᱤᱱᱚᱭ ᱠᱩᱢᱟᱨ ᱥᱚᱨᱮᱱ ᱡᱟᱦᱟᱸᱭ ᱞᱟᱹᱭ ᱠᱮᱫ ᱛᱟᱵᱚᱱᱟᱭ, ᱚᱱᱟ ᱠᱟᱱ ᱜᱮᱭᱟ᱾ ᱜᱞᱳᱵᱟᱞᱟᱭᱡᱮᱥᱚᱱ ᱫᱚ ᱥᱟᱱᱟᱢ ᱞᱮᱠᱟᱱ ᱡᱤᱱᱤᱥ ᱨᱮᱱᱟᱜ ᱫᱷᱟᱹᱨᱛᱤ ᱡᱟᱠᱟᱛ ᱚᱱᱟ ᱢᱩᱵᱷᱢᱮᱱᱴ ᱦᱩᱭᱩᱜ ᱠᱟᱱᱟ, ᱠᱟᱞᱪᱟᱨ, ᱯᱟᱹᱨᱥᱤ, ᱵᱮᱵᱽᱥᱟ ᱵᱟᱱᱤᱡᱽᱡᱚ, ᱥᱟᱱᱟᱢ ᱞᱮᱠᱟᱱᱟᱜ ᱜᱮ᱾ ᱟᱫᱚ ᱱᱚᱣᱟ ᱫᱚ ᱟᱵᱚ ᱵᱚᱱ ᱨᱩᱯ ᱵᱚᱱ ᱧᱟᱢ ᱠᱮᱫᱟ ᱯᱷᱟᱥᱴ ᱟᱵᱚ ᱡᱚᱠᱷᱚᱱ ᱠᱳᱞᱰ ᱣᱟᱨ ᱛᱟᱦᱮᱸ ᱠᱟᱱᱟ, ᱡᱟᱦᱟᱸ ᱫᱚ ᱨᱟᱥᱤᱭᱟ ᱟᱢᱮᱨᱤᱠᱟ ᱵᱷᱤᱛᱨᱤ ᱨᱮ ᱚᱠᱚᱭ ᱫᱷᱟᱹᱨᱛᱤ ᱨᱤᱱᱤᱡ ᱥᱩᱯᱟᱨ ᱯᱟᱣᱟᱨ ᱠᱟᱱᱟᱭ, ᱚᱱᱟᱛᱮ ᱢᱤᱫᱴᱟᱝ ᱢᱟᱹᱱ ᱢᱟᱹᱱ ᱛᱮ ᱠᱟᱹᱭᱡᱟᱹ ᱫᱚ ᱛᱟᱦᱮᱸ ᱠᱟᱱᱟ᱾ ᱢᱮᱱᱠᱷᱟᱱ ᱚᱱᱟ 1990 ᱥᱮᱫ ᱠᱷᱚᱱ ᱡᱚᱠᱷᱚᱱ ᱠᱳᱞᱰ ᱣᱟᱨ ᱪᱟᱵᱟᱭᱮᱱᱟ, ᱤᱱᱟᱹ ᱯᱚᱨᱮ ᱠᱷᱚᱱ ᱮᱠ ᱢᱮᱨᱩ ᱵᱤᱥᱥᱚ ᱨᱮᱱᱟᱜ ᱢᱤᱫᱴᱟᱝ ᱟᱵᱚ ᱵᱚᱱ ᱧᱮᱞ ᱠᱮᱫᱟ᱾ 1991-92 ᱨᱮ ᱜᱮᱴ ᱪᱩᱠᱛᱤ ᱢᱤᱫᱴᱟᱝ ᱦᱩᱭ ᱞᱮᱱᱟ, General Agreement on Trade and Tariff, ᱡᱟᱦᱟᱸ ᱨᱮᱫᱚ ᱦᱳᱞ ᱣᱟᱨᱞᱰ ᱢᱤᱫᱴᱟᱝ ᱰᱤᱥᱤᱡᱮᱱ ᱠᱚ ᱦᱟᱛᱟᱣ ᱮᱫᱟ, ᱚᱠᱟ ᱚᱠᱟ ᱯᱨᱚᱰᱟᱠᱴ ᱠᱚ ᱚᱠᱟ ᱫᱤᱥᱚᱢ ᱨᱮ ᱥᱮᱱᱚᱜᱼᱟ, ᱚᱸᱰᱮ ᱛᱤᱱᱟᱹᱜ ᱥᱩᱞᱠᱚ ᱩᱱᱤ ᱪᱟᱨᱡᱟᱭ, ᱟᱨ ᱚᱸᱰᱮ ᱠᱷᱚᱱ ᱟᱢ ᱡᱟᱦᱟᱸᱢ ᱟᱢᱫᱟᱱᱤ ᱚᱱᱟ ᱛᱤᱱᱟᱹᱜ ᱮᱢ ᱪᱟᱨᱡᱟ, ᱚᱱᱟ ᱨᱮᱱᱟᱜ ᱢᱤᱫᱴᱟᱝ ᱤᱭᱩᱱᱤᱯᱷᱚᱨᱢᱤᱴᱤ ᱠᱚ ᱟᱹᱜᱩᱭᱮᱫᱟ, ᱡᱟᱛᱮ ᱦᱳᱞ ᱣᱟᱨᱞᱰ ᱨᱮᱱ ᱦᱚᱲ ᱫᱷᱟᱹᱨᱛᱤ ᱨᱮᱱᱟᱜ ᱥᱟᱱᱟᱢ ᱯᱨᱚᱰᱟᱠᱴ ᱜᱮᱠᱚ ᱵᱮᱵᱚᱦᱟᱨ ᱫᱟᱲᱮᱭᱟᱜ ᱢᱟ᱾ ᱟᱫᱚ ᱦᱚᱸᱜᱼᱚ ᱱᱚᱣᱟ ᱠᱚᱜᱮ ᱥᱟᱢᱴᱟᱣ ᱥᱟᱺᱦᱤᱡ ᱡᱩᱫᱤ ᱵᱚᱱ ᱞᱟᱹᱭᱟ ᱡᱮ ᱜᱞᱳᱵᱟᱞᱟᱭᱡᱮᱥᱚᱱ ᱫᱚ ᱪᱮᱫ ᱠᱷᱟᱹᱛᱤᱨ ᱛᱮ ᱦᱩᱭᱱᱟ, ᱟᱴᱴᱤ ᱜᱟᱱ ᱯᱚᱭᱮᱱᱴᱥ ᱱᱚᱰᱮ ᱠᱚ ᱞᱟᱹᱭ ᱮᱫᱟ᱾ ᱴᱮᱠᱱᱳᱞᱚᱡᱤ, ᱠᱮᱯᱤᱴᱟᱞ ᱢᱳᱵᱤᱞᱤᱴᱤ, ᱢᱟᱱᱮ ᱢᱩᱞᱫᱷᱚᱱ ᱨᱮᱱᱟᱜ ᱟᱫᱟᱱ ᱯᱨᱚᱫᱟᱱ, ᱞᱮᱵᱟᱨᱥ ᱢᱳᱵᱤᱞᱤᱴᱤ, ᱢᱟᱞᱴᱤᱱᱮᱥᱱᱟᱞ ᱠᱳᱢᱯᱟᱱᱤᱡᱟᱜ ᱢᱳᱵᱤᱞᱤᱴᱤ, ᱛᱟᱨᱯᱚᱨᱮ ᱞᱳᱣᱟᱨ ᱴᱮᱨᱤᱯᱷ, ᱡᱟᱛᱮ ᱫᱟᱢ ᱠᱚ ᱠᱚᱢ ᱞᱟᱜᱟᱜ ᱢᱟ, ᱢᱟᱱᱮ ᱥᱩᱞᱠᱚ ᱠᱚ ᱠᱚᱢ ᱞᱟᱜᱟᱜ ᱢᱟ, ᱟᱨ ᱤᱢᱯᱨᱩᱵᱷ ᱴᱨᱟᱱᱥᱯᱳᱨᱴ, ᱚᱱᱮ ᱮᱱᱟᱝ ᱟᱵᱚ ᱰᱚᱠᱴᱚᱨ ᱥᱚᱨᱮᱱ ᱦᱚᱸ ᱡᱟᱦᱟᱸᱭ ᱞᱟᱹᱭ ᱠᱮᱫᱟ, ᱦᱚᱸᱜᱼᱚ ᱱᱚᱣᱟ ᱠᱚ ᱠᱟᱱᱟ ᱢᱤᱫ ᱥᱟᱶᱛᱮ ᱜᱞᱳᱵᱟᱞᱟᱭᱡᱮᱥᱚᱱ ᱵᱚᱱ ᱢᱮᱱ ᱮᱫᱟ᱾ ᱮᱱᱠᱷᱟᱱ ᱰᱚᱠᱴᱚᱨ ᱥᱚᱨᱮᱱ, ᱱᱤᱭᱟᱹ ᱠᱤ ᱞᱟᱹᱭ ᱜᱟᱱᱚᱜᱼᱟ ᱡᱮ ᱜᱚᱴᱟ ᱫᱷᱟᱹᱨᱛᱤ ᱡᱟᱠᱟᱛ ᱨᱮ ᱫᱤᱥᱚᱢ ᱠᱚ ᱢᱩᱫᱽᱨᱮ ᱡᱟᱦᱟᱸ ᱯᱟᱹᱪᱤᱨ ᱛᱟᱦᱮᱸ ᱠᱟᱱ ᱫᱚ, ᱡᱟᱦᱟᱸ ᱥᱤᱢᱟᱹ ᱮᱴᱮᱫ ᱛᱟᱦᱮᱸ ᱠᱟᱱ ᱫᱚ, ᱤᱱᱟᱹ ᱵᱟᱹᱭ ᱵᱟᱹᱭ ᱛᱮ ᱥᱟᱦᱟ ᱤᱫᱤᱜ ᱠᱟᱱᱟ, ᱫᱮᱥ ᱠᱚ ᱢᱩᱫᱽᱨᱮ, ᱫᱤᱥᱚᱢ ᱠᱚ ᱢᱩᱫᱽᱨᱮ ᱮᱯᱮᱢ ᱪᱟᱯᱟᱞ ᱵᱟᱹᱲᱛᱤᱜ ᱠᱟᱱᱟ, ᱟᱨ ᱜᱚᱴᱟ ᱫᱩᱱᱤᱭᱟᱹ ᱜᱮ ᱵᱟᱹᱭ ᱵᱟᱹᱭ ᱛᱮ ᱢᱤᱫ ᱟᱛᱳ ᱦᱚᱲ, ᱜᱚᱴᱟ ᱫᱩᱱᱤᱭᱟᱹ ᱨᱮᱱ ᱦᱚᱲ ᱜᱮ ᱢᱤᱫ ᱟᱛᱳ ᱦᱚᱲ ᱞᱮᱠᱟ ᱠᱚ ᱫᱩᱲᱩᱵ ᱛᱤᱸᱜᱩ ᱞᱟᱹᱜᱤᱫᱚᱜ ᱠᱟᱱᱟ, ᱮᱯᱮᱢ ᱪᱟᱯᱟᱞᱚᱜ ᱠᱟᱱᱟ, ᱱᱚᱝᱠᱟ ᱞᱟᱹᱭ ᱜᱟᱱᱚᱜᱼᱟ? ᱡᱟᱦᱟᱸ ᱯᱟᱹᱪᱤᱨ ᱥᱮ ᱫᱮᱣᱟᱞ, ᱚᱱᱟ ᱫᱚ ᱚᱪᱚᱜ ᱟᱠᱟᱱᱟ᱾ ᱚᱱᱟ ᱛᱮᱜᱮ ᱱᱚᱣᱟ ᱫᱚ ᱦᱩᱭᱩᱜ ᱠᱟᱱᱟ, ᱟᱵᱚ ᱞᱟᱹᱜᱤᱫ ᱛᱮ ᱣᱟᱨᱞᱰ ᱴᱨᱮᱰ ᱚᱨᱜᱟᱱᱟᱭᱡᱮᱥᱚᱱ, ᱚᱱᱟ ᱥᱟᱶᱛᱮ ᱱᱚᱣᱟ ᱥᱟᱶ ᱡᱩᱠᱛᱚ ᱢᱮᱱᱟᱭᱟ ᱤᱱᱴᱟᱨᱱᱮᱥᱱᱟᱞ ᱢᱚᱱᱤᱴᱟᱨᱤ ᱯᱷᱟᱱᱰ, ᱡᱟᱦᱟᱸᱭ ᱫᱚ ᱚᱱᱟ ᱢᱩᱵᱷ ᱮᱫᱟᱭ᱾ ᱟᱫᱚ ᱱᱚᱜᱼᱚ ᱱᱚᱝᱠᱟᱱ ᱚᱨᱜᱟᱱᱟᱭᱡᱮᱥᱚᱱ ᱡᱚᱠᱷᱚᱱ ᱜᱮ ᱛᱮᱭᱟᱨ ᱨᱟᱠᱟᱵ ᱮᱱᱟ, ᱩᱱᱠᱷᱟᱱ ᱫᱚ ᱟᱫᱚ ᱱᱚᱣᱟ ᱯᱟᱹᱪᱨᱤ ᱡᱟᱦᱟᱸ ᱞᱟᱹᱭᱚᱜ ᱠᱟᱱᱟ, ᱚᱱᱟ ᱯᱟᱹᱪᱨᱤ ᱫᱚ ᱵᱟᱹᱱᱩᱜᱼᱟ, ᱵᱟᱣᱩᱱᱰᱟᱨᱤ ᱞᱟᱭᱤᱱ ᱫᱚ ᱵᱟᱹᱱᱩᱜᱼᱟ᱾ ᱵᱟᱹᱱᱩᱜᱼᱟ᱾ ᱦᱮᱸ, ᱡᱟᱦᱟᱸᱭ ᱡᱟᱦᱟᱸ ᱨᱮ ᱟᱡ ᱮ ᱚᱸᱰᱮ ᱫᱚᱠᱷᱚᱞ ᱫᱟᱲᱮᱭᱟᱜᱼᱟᱭ, ᱦᱟᱛᱟᱣ ᱫᱟᱲᱮᱭᱟᱜ ᱡᱤᱱᱤᱥ ᱯᱟᱹᱛᱤ, ᱟᱡ ᱵᱮᱵᱽᱥᱟ ᱫᱟᱲᱮᱭᱟᱜᱼᱟᱭ, ᱚᱱᱟ ᱫᱚ ᱠᱤᱱᱛᱩ ᱱᱤᱛᱚᱜ ᱦᱩᱭᱩᱜ ᱠᱟᱱᱟ᱾ ᱮᱵᱚᱝ ᱟᱡ ᱡᱚᱠᱷᱚᱱ ᱚᱸᱰᱮ ᱟᱡ ᱴᱷᱟᱶ ᱮ ᱧᱟᱢ ᱠᱮᱜᱼᱟᱭ, ᱥᱟᱵᱷᱟᱵᱤᱠ ᱟᱫᱚ ᱚᱱᱟ ᱮᱞᱟᱠᱟ ᱥᱮ ᱚᱱᱟ ᱵᱟᱡᱟᱨ, ᱚᱱᱟ ᱥᱚᱦᱚᱨ ᱟᱡᱟᱜ ᱛᱤᱨᱮ ᱦᱮᱡ ᱮᱱᱟ᱾ ᱡᱟᱦᱟᱸ ᱛᱤᱱᱟᱹᱜ ᱡᱟᱦᱟᱸ ᱞᱮᱠᱟᱱ ᱢᱟᱹᱱᱢᱤ ᱠᱚ ᱛᱟᱦᱮᱸ ᱞᱮᱱᱟ, ᱡᱷᱚᱛᱚ ᱥᱟᱝᱜᱮ ᱫᱩᱲᱩᱵ ᱛᱤᱸᱜᱩ ᱦᱩᱭᱩᱜ ᱠᱟᱱ ᱛᱟᱭᱟ, ᱚᱱᱟ ᱜᱮᱛᱚ ᱥᱟᱵᱷᱟᱵᱤᱠ᱾ ᱮᱱᱠᱷᱟᱱ ᱱᱤᱛᱚᱜ ᱫᱚ ᱫᱩᱱᱤᱭᱟᱹ ᱦᱩᱰᱤᱧ ᱜᱚᱫ ᱟᱠᱟᱱᱟ, ᱱᱤᱝᱠᱟᱹ ᱞᱟᱹᱭ ᱜᱟᱱᱚᱜᱼᱟ? ᱦᱩᱰᱤᱧ ᱫᱚ ᱜᱞᱳᱵᱟᱞᱟᱭᱡᱮᱥᱚᱱ ᱴᱟᱨᱢ ᱛᱮᱫᱚ ᱦᱩᱰᱤᱧ, ᱴᱮᱠᱱᱳᱞᱚᱡᱤ ᱴᱟᱨᱢ ᱛᱮ ᱦᱩᱰᱤᱧ, ᱢᱮᱱᱠᱷᱟᱱ ᱫᱚ ᱡᱟᱭᱜᱟ ᱫᱚ ᱡᱟᱹᱥᱛᱤ ᱠᱟᱱᱟ᱾ ᱡᱟᱭᱜᱟ ᱫᱚ ᱡᱟᱹᱥᱛᱤ ᱠᱟᱱᱟ᱾ ᱢᱟᱱᱮ ᱜᱚᱴᱟ ᱫᱷᱟᱹᱨᱛᱤ ᱜᱮ ᱢᱤᱫᱴᱮᱱ ᱟᱛᱳ ᱞᱮᱠᱟ, ᱢᱤᱫ ᱟᱛᱳ ᱞᱮᱠᱟ᱾ ᱮᱵᱚᱝ ᱚᱱᱟ ᱫᱚ ᱚᱱᱮ ᱡᱟᱦᱟᱸ ᱟᱵᱚᱨᱮᱱ ᱦᱟᱸᱥᱫᱟ ᱵᱚᱭ ᱞᱟᱹᱭ ᱠᱮᱜᱼᱟᱭ ᱡᱮ ᱱᱤᱛᱚᱜ ᱟᱢ ᱱᱚᱰᱮ ᱡᱟᱦᱟᱸ ᱡᱤᱱᱤᱥᱮᱢ ᱛᱮᱭᱟᱨ ᱮᱫᱟ, ᱟᱨᱡᱟᱣ ᱮᱫᱟ, ᱟᱢ ᱢᱤᱫᱴᱮᱱ ᱵᱤᱫᱮᱥᱤ ᱡᱮᱠᱳᱱᱳ ᱫᱤᱥᱚᱢ ᱨᱮ ᱡᱩᱫᱤ ᱟᱢᱟᱜ ᱡᱩᱫᱤ ᱠᱮᱯᱟᱥᱤᱴᱤ ᱛᱟᱦᱮᱱ ᱛᱟᱢᱟ, ᱴᱨᱟᱱᱥᱯᱳᱨᱴᱮᱥᱚᱱ ᱛᱟᱦᱮᱱ ᱛᱟᱢᱟ, ᱟᱢᱟᱜ ᱞᱤᱝᱠ ᱢᱮᱱ ᱠᱚ ᱛᱟᱦᱮᱱ ᱛᱟᱢᱟ, ᱟᱢ ᱚᱸᱰᱮ ᱵᱮᱵᱽᱥᱟ ᱫᱟᱲᱮᱭᱟᱜᱼᱟ᱾ ᱛᱟᱦᱞᱮ ᱟᱫᱚ ᱪᱮᱫ ᱞᱮᱠᱟᱜ ᱠᱟᱱᱟ? ᱛᱟᱦᱞᱮ ᱚᱱᱟ ᱯᱨᱚᱥᱟᱨ ᱮᱱ ᱛᱟᱢᱟ, ᱚᱱᱟ ᱫᱚ ᱟᱢᱟᱜ ᱮᱠᱥᱴᱮᱱᱰ ᱮᱱ ᱛᱟᱢᱟ, ᱡᱟᱦᱟᱸ ᱟᱢ ᱟᱛᱳ ᱚᱲᱟᱜ ᱨᱮ, ᱦᱟᱴ ᱨᱮ, ᱵᱟᱡᱟᱨ ᱨᱮᱢ ᱟᱹᱠᱷᱨᱤᱧᱮᱫ ᱛᱟᱦᱮᱱᱟ, ᱵᱟᱝ ᱟᱹᱠᱷᱨᱤᱧ ᱠᱟᱛᱮ ᱟᱢ ᱫᱚ ᱢᱤᱫᱴᱮᱱ ᱮᱠᱥᱯᱳᱨᱴ ᱞᱮᱠᱟᱛᱮ᱾ ᱦᱟᱸᱥᱫᱟ ᱜᱚᱢᱠᱮ, ᱱᱤᱭᱟᱹ ᱫᱚ ᱮᱠᱷᱮᱱ ᱚᱱᱟ ᱠᱤᱨᱤᱧ ᱟᱹᱠᱷᱨᱤᱧ ᱥᱮ ᱵᱮᱵᱽᱥᱟ ᱵᱟᱹᱱᱤᱡᱽ ᱵᱮᱲᱟ ᱨᱮᱜᱮ ᱦᱩᱭᱩᱜ ᱠᱟᱱᱟ ᱥᱮ ᱥᱟᱱᱟᱢ ᱥᱮᱫ ᱛᱮᱜᱮ ᱦᱩᱭᱩᱜ ᱠᱟᱱᱟ? ᱥᱟᱱᱟᱢ ᱥᱮᱫ ᱛᱮᱜᱮ ᱦᱩᱭᱩᱜ ᱠᱟᱱᱟ᱾ ᱵᱮᱵᱽᱥᱟ ᱵᱟᱹᱱᱤᱡᱽ ᱨᱮᱱᱟᱜ ᱯᱳᱭᱞᱳᱧ ᱞᱟᱹᱭ ᱞᱮᱜᱮ᱾ ᱱᱚᱜᱼᱚᱭ ᱡᱮᱢᱚᱱ ᱵᱚᱱ ᱞᱟᱹᱭ ᱠᱮᱫᱟ, ᱢᱤᱫᱴᱟᱝ ᱟᱛᱳ ᱞᱮᱠᱟ ᱫᱷᱟᱹᱨᱛᱤ ᱵᱚᱱ ᱵᱩᱡᱷᱟᱹᱣ ᱮᱫᱟ, ᱚᱱᱟ ᱟᱵᱚ ᱫᱚ ᱜᱞᱳᱵ ᱫᱚᱵᱚᱱ ᱧᱮᱞ ᱟᱠᱟᱫᱟ, ᱜᱩᱞᱟᱹᱴ ᱜᱮᱭᱟ ᱛᱚ, ᱫᱷᱟᱹᱨᱛᱤ ᱜᱩᱞᱟᱹᱴ ᱜᱮᱭᱟ᱾ ᱱᱚᱣᱟ ᱜᱞᱳᱵᱟᱞᱟᱭᱡᱮᱥᱚᱱ ᱚᱠᱟ ᱡᱟᱭᱜᱟ ᱨᱮ ᱥᱮᱴᱮᱨᱚᱜ ᱠᱟᱱᱟ, ᱧᱮᱞ ᱢᱮ, ᱟᱵᱚ ᱯᱩᱨᱩᱞᱤᱭᱟᱹ, ᱢᱮᱫᱽᱱᱤᱯᱩᱨ, ᱵᱟᱸᱠᱩᱲᱟ, ᱚᱱᱟ ᱠᱚᱨᱮᱱᱟᱜ ᱵᱤᱨ ᱨᱮ ᱞᱟᱦᱤ ᱟᱵᱚ ᱵᱚᱱ ᱦᱟᱛᱟᱣ ᱠᱟᱜᱼᱟ᱾ ᱞᱟᱦᱤ ᱛᱮ ᱟᱵᱚ ᱪᱮᱫ ᱵᱚᱱ ᱪᱤᱠᱟᱹᱭᱟ? ᱞᱟᱦᱤ ᱛᱮ ᱴᱟᱢᱟᱠ ᱛᱩᱢᱫᱟᱜ ᱵᱷᱟᱜᱮ ᱥᱟᱰᱮᱜ ᱢᱟ, ᱵᱷᱟᱭᱵᱨᱮᱥᱚᱱ ᱮ ᱠᱚᱱᱴᱨᱳᱞ ᱢᱟ, ᱵᱷᱤᱛᱨᱤ ᱨᱮᱠᱚ ᱮᱢᱟᱜᱼᱟ᱾ ᱛᱚ ᱚᱱᱟ ᱞᱟᱦᱤ ᱠᱟᱞᱮᱠᱴ ᱠᱟᱛᱮ ᱵᱮᱵᱽᱥᱟᱭᱤ ᱠᱚ ᱪᱤᱠᱟᱹᱭᱮᱫᱟ? ᱵᱤᱫᱮᱥ ᱠᱚ ᱠᱳᱞ ᱮᱫᱟ᱾ ᱥᱴᱮᱴ ᱵᱮᱝᱠ ᱮᱵᱚᱝ ᱚᱱᱱᱟᱱᱱᱚ ᱵᱮᱝᱠ ᱢᱟᱫᱽᱫᱷᱚᱢ ᱛᱮ ᱚᱱᱟ ᱟᱫᱟᱱ ᱯᱨᱚᱫᱟᱱ ᱦᱩᱭᱩᱜ ᱠᱟᱱᱟ᱾ ᱦᱟᱸᱰᱮ ᱡᱟᱦᱟᱸᱭ ᱠᱚ ᱠᱤᱨᱤᱧ ᱮᱫᱟ, ᱩᱱᱠᱩ ᱫᱚᱠᱚ ᱪᱮᱫ ᱠᱚ ᱪᱤᱠᱟᱹᱭᱮᱫᱟ? ᱨᱟᱱ ᱨᱮᱱᱟᱜ, ᱠᱮᱯᱥᱩᱞ ᱨᱮᱱᱟᱜ ᱠᱳᱴᱤᱝ ᱠᱚ ᱛᱮᱭᱟᱨᱟ ᱚᱱᱟᱛᱮ᱾ ᱛᱟᱦᱞᱮ ᱧᱮᱞ ᱢᱮ, ᱯᱩᱨᱩᱞᱤᱭᱟᱹ ᱨᱤᱱᱤᱡ ᱞᱟᱦᱤ ᱥᱮᱴᱮᱨᱱᱟ ᱦᱟᱱᱮ ᱤᱝᱞᱮᱱᱰ, ᱟᱢᱮᱨᱤᱠᱟ, ᱡᱟᱦᱟᱸ ᱠᱚᱨᱮ ᱱᱚᱣᱟ ᱢᱮᱰᱤᱥᱤᱱ ᱦᱩᱭᱩᱜ ᱠᱟᱱᱟ᱾ ᱟᱨ ᱚᱱᱛᱮᱱ ᱦᱚᱲ ᱦᱚᱸ ᱱᱚᱛᱮ ᱠᱚ ᱦᱤᱡᱩᱜ ᱠᱟᱱᱟ᱾ ᱟᱵᱚᱣᱟᱜ ᱚᱱᱮ ᱯᱤ ᱳ ᱵᱳᱰᱤᱝ ᱡᱟᱦᱟᱸ ᱵᱳᱭᱮ ᱚᱞ ᱟᱠᱟᱫᱟ, Santal Medicine and the Connected Folklore, ᱚᱱᱟ ᱠᱚᱨᱮ ᱡᱟᱦᱟᱸ ᱡᱟᱦᱟᱸ ᱠᱟᱛᱷᱟ ᱠᱚ ᱞᱟᱹᱭ ᱠᱟᱫᱟ, ᱚᱱᱠᱟ ᱞᱮᱠᱟᱛᱮ ᱢᱮᱰᱤᱠᱮᱞ ᱥᱟᱭᱮᱱᱥ ᱮ ᱪᱚᱨᱪᱟᱭᱮᱫᱟ᱾ ᱥᱟᱱᱛᱟᱲ ᱱᱩᱱᱟᱹᱜ ᱮᱰᱵᱷᱟᱱᱥ ᱠᱚ ᱛᱟᱦᱮᱸ ᱠᱟᱱᱟ, ᱠᱮᱱᱥᱟᱨ ᱨᱟᱱ ᱦᱚᱸ ᱩᱱᱠᱩᱣᱟᱜ ᱚᱱᱟᱨᱮ ᱢᱮᱱᱟᱜᱼᱟ, ᱥᱮ ᱮᱴᱟᱜ ᱮᱴᱟᱜ ᱦᱚᱸ ᱢᱮᱱᱟᱜᱼᱟ᱾ ᱛᱮᱦᱮᱧ ᱜᱞᱳᱵᱟᱞᱟᱭᱡᱮᱥᱚᱱ ᱵᱟᱝ ᱦᱩᱭ ᱞᱮᱠᱷᱟᱱ ᱚᱱᱟ ᱫᱚ ᱵᱟᱝ ᱦᱩᱭ ᱠᱚᱜᱼᱟ᱾ ᱫᱷᱟᱹᱨᱛᱤ ᱨᱮ ᱯᱟᱹᱦᱤᱞ ᱟᱵᱚ ᱛᱤᱥ ᱦᱚᱸ ᱵᱟᱵᱚᱱ ᱩᱭᱦᱟᱹᱨ ᱟᱠᱟᱫᱟ ᱡᱮ ᱢᱤᱫ ᱡᱟᱭᱜᱟ ᱨᱮ ᱫᱩᱲᱩᱵ ᱠᱟᱛᱮ ᱤᱝᱞᱮᱱᱰ, ᱟᱢᱮᱨᱤᱠᱟ ᱠᱷᱚᱱ ᱟᱢ ᱳᱭᱮᱵᱤᱱᱟᱨ ᱛᱮᱢ ᱜᱟᱞᱢᱟᱨᱟᱜ ᱠᱟᱱᱟ᱾ ᱚᱱᱟ ᱜᱮᱛᱚ ᱜᱞᱳᱵᱟᱞᱟᱭᱡᱮᱥᱚᱱ᱾ ᱱᱮᱴᱣᱟᱨᱠ, ᱢᱟᱱᱮ ᱡᱟᱞ ᱛᱮ ᱜᱚᱴᱟ ᱫᱷᱟᱹᱨᱛᱤ ᱥᱟᱵ ᱫᱚᱦᱚ ᱠᱟᱛᱮ ᱟᱵᱚ ᱡᱮ ᱥᱟᱹᱜᱟᱹᱭ ᱵᱚᱱ ᱛᱮᱭᱟᱨ ᱮᱫᱟ᱾ ᱱᱤᱛᱚᱜ ᱫᱚ ᱢᱳᱵᱟᱭᱤᱞ ᱛᱟᱞᱟ ᱛᱮᱵᱚᱱ ᱨᱚᱲ ᱮᱫᱟ, ᱪᱷᱚᱵᱤ ᱵᱚᱱ ᱮᱯᱮᱢ ᱠᱟᱱᱟ, ᱵᱷᱤᱰᱤᱭᱳ ᱛᱟᱞᱟ ᱛᱮᱵᱚᱱ ᱨᱚᱲ ᱮᱫᱟ᱾ ᱯᱨᱚᱛᱛᱮᱠᱴᱤ ᱚᱱᱟ ᱵᱷᱟᱜᱮ ᱡᱤᱱᱤᱥ ᱠᱟᱱᱟ᱾ ᱮᱵᱚᱝ ᱢᱮᱰᱤᱠᱮᱞ ᱥᱟᱭᱤᱰ ᱡᱩᱫᱤ ᱪᱮᱫ ᱨᱟᱱ ᱟᱵᱤᱥᱠᱟᱨ ᱮᱱᱟ, ᱛᱮᱦᱮᱧ ᱡᱩᱫᱤ ᱠᱚ ᱜᱷᱳᱥᱚᱱᱟ ᱠᱮᱫᱟ, ᱛᱮᱦᱮᱧ ᱜᱮ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱴᱷᱤᱠ ᱚᱱᱠᱟ ᱜᱮ ᱮᱱᱮᱡ ᱥᱮᱨᱮᱧ ᱨᱮᱱᱟᱜ ᱦᱚᱸ, ᱱᱚᱜᱼᱚᱭ ᱡᱮ ᱠᱟᱞᱪᱟᱨᱟᱞ ᱮᱠᱥᱪᱮᱧᱡᱽ ᱵᱷᱟᱨᱚᱛ ᱥᱚᱨᱠᱟᱨᱟᱜ ᱢᱮᱱᱟᱜ ᱛᱟᱭᱟ, ᱵᱤᱵᱷᱤᱱᱱᱚ ᱫᱤᱥᱚᱢ ᱥᱟᱶᱛᱮ ᱥᱟᱝᱥᱠᱨᱤᱛᱤᱠ ᱟᱫᱟᱱ ᱯᱨᱚᱫᱟᱱ, ᱠᱚᱞᱮᱡᱽ ᱵᱤᱥᱥᱚᱵᱤᱫᱽᱫᱟᱞᱚᱭ ᱢᱟᱫᱽᱫᱷᱚᱢ ᱛᱮ᱾ ᱤᱧ ᱩᱫᱟᱦᱚᱨᱚᱱ ᱤᱧ ᱮᱢ ᱛᱟᱵᱚᱱᱟ, ᱟᱵᱚᱭᱤᱡ ᱰᱚᱠᱴᱚᱨ ᱥᱚᱨᱮᱱ, ᱡᱟᱦᱟᱸ ᱱᱤᱛᱚᱜ ᱵᱷᱟᱭᱤᱥ ᱪᱟᱱᱥᱮᱞᱚᱨ, ᱨᱚᱵᱤᱱᱫᱨᱚᱱᱟᱛᱷ ᱴᱷᱟᱠᱩᱨ ᱱᱚᱰᱮ ᱜᱮ ᱤᱭᱟᱹ ᱞᱟᱜᱼᱟᱭ, ᱧᱩᱛᱩᱢ ᱟᱫᱟᱭ ᱪᱮᱫᱟᱜ ᱵᱤᱥᱥᱚ ᱵᱷᱟᱨᱚᱛᱤ, ᱜᱚᱴᱟ ᱫᱷᱟᱹᱨᱛᱤ ᱨᱮᱱ ᱦᱚᱲ ᱱᱚᱰᱮ ᱠᱚ ᱦᱮᱡ ᱫᱟᱲᱮᱭᱟᱜ ᱢᱟ, ᱤᱱᱰᱤᱭᱟ ᱨᱮᱱᱟᱜ ᱠᱟᱞᱪᱟᱨ ᱩᱱᱠᱩ ᱠᱚ ᱵᱩᱡᱽ ᱫᱟᱲᱮᱭᱟᱜ ᱢᱟ, ᱮᱠᱥᱪᱮᱧᱡᱽ ᱞᱟᱹᱜᱤᱫ᱾ ᱚᱸᱰᱮ ᱡᱟᱦᱟᱸᱢ ᱞᱟᱹᱭ ᱮᱫᱟ, ᱠᱤᱨᱤᱧ ᱟᱹᱠᱷᱨᱤᱧ ᱵᱟᱫ ᱠᱟᱛᱮ ᱦᱚᱸ ᱠᱟᱞᱪᱟᱨ ᱨᱮᱦᱚᱸ, ᱠᱤᱱᱛᱩ ᱞᱟᱠᱪᱟᱨ ᱨᱮᱦᱚᱸ ᱱᱚᱣᱟ ᱜᱚᱴᱟ ᱫᱷᱟᱹᱨᱛᱤ ᱟᱵᱚ ᱵᱚᱱ ᱥᱮᱱ ᱫᱟᱲᱮᱭᱟᱜ ᱠᱟᱱᱟ᱾ ᱮᱱᱠᱷᱟᱱ ᱠᱷᱟᱴᱚ ᱛᱮ ᱱᱚᱣᱟ ᱵᱚᱱ ᱞᱟᱹᱭ ᱫᱟᱲᱮᱭᱟᱜᱼᱟ ᱡᱮ ᱛᱮᱦᱮᱧ ᱱᱚᱣᱟ ᱜᱞᱳᱵᱟᱞᱟᱭᱡᱮᱥᱚᱱ ᱠᱷᱟᱹᱛᱤᱨ ᱛᱮ ᱜᱚᱴᱟ ᱫᱩᱱᱤᱭᱟᱹ ᱢᱤᱫᱴᱮᱱ ᱮᱯᱮᱢ ᱪᱟᱯᱟᱞ, ᱮᱱᱮᱯᱮᱢ ᱨᱮᱱᱟᱜ ᱢᱤᱫᱴᱮᱱ ᱫᱟᱣ ᱮ ᱧᱟᱢ ᱠᱟᱣᱱᱟ᱾ ᱦᱩᱰᱤᱧ ᱢᱟᱨᱟᱝ ᱥᱟᱱᱟᱢ ᱡᱟᱹᱛ ᱠᱚ ᱞᱟᱹᱜᱤᱫ ᱜᱮ, ᱥᱟᱱᱟᱢ ᱯᱟᱹᱨᱥᱤ ᱛᱮ ᱨᱚᱲᱟᱱ ᱠᱚ ᱞᱟᱹᱜᱤᱫ, ᱨᱮᱸᱜᱮᱡ ᱚᱨᱮᱡ ᱠᱤᱥᱟᱹᱲ ᱥᱟᱱᱟᱢ ᱠᱚ ᱞᱟᱹᱜᱤᱫ ᱱᱤᱭᱟᱹ ᱫᱟᱣ ᱫᱚ ᱢᱤᱫᱴᱮᱱ ᱵᱮᱱᱟᱣ ᱟᱠᱟᱱᱟ᱾ ᱱᱤᱭᱟᱹ ᱨᱮᱱᱟᱜ ᱡᱮᱞᱮᱠᱟ ᱱᱟᱯᱟᱭ ᱚᱨᱥᱚᱝ ᱢᱮᱱᱟᱜ ᱟᱠᱟᱫᱟ, ᱚᱱᱠᱟᱜᱮ ᱵᱟᱹᱲᱤᱡ ᱚᱨᱥᱚᱝ ᱦᱚᱸ ᱢᱮᱱᱟᱜ ᱟᱠᱟᱫᱟ᱾ ᱵᱟᱹᱭ ᱵᱟᱹᱭᱛᱮ ᱥᱟᱱᱟᱢ ᱵᱚᱱ ᱜᱟᱞᱢᱟᱨᱟᱣᱟ᱾ ᱟᱫᱚ ᱱᱤᱛᱚᱜ ᱫᱚ ᱰᱚᱠᱴᱚᱨ ᱥᱚᱨᱮᱱ, ᱟᱢ ᱴᱷᱮᱱ ᱱᱤᱭᱟᱹ ᱵᱟᱰᱟᱭ ᱥᱟᱱᱟᱧ ᱠᱟᱱᱟ ᱡᱮ ᱠᱤᱪᱷᱩ ᱠᱤᱪᱷᱩ ᱚᱨᱥᱚᱝ ᱛᱟᱦᱮᱱᱟ ᱡᱟᱦᱟᱸ ᱫᱚ ᱡᱚᱛᱚ ᱦᱚᱲ ᱴᱷᱮᱱ ᱜᱮ ᱯᱟᱲᱟᱜᱼᱟ᱾ ᱟᱵᱚ ᱫᱚ ᱟᱥᱚᱠᱟᱭᱛᱮ ᱛᱤᱦᱤᱧ ᱫᱚ ᱥᱟᱱᱛᱟᱞ ᱠᱚ ᱪᱮᱛᱟᱱ, ᱟᱵᱚ ᱦᱚᱲ ᱦᱚᱯᱚᱱ ᱠᱚ ᱪᱮᱛᱟᱱ ᱱᱚᱣᱟ ᱨᱮᱱᱟᱜ ᱚᱨᱥᱚᱝ ᱪᱮᱫ ᱞᱮᱠᱟ ᱯᱟᱲᱟᱣ ᱟᱠᱟᱱᱟ, ᱤᱱᱟᱹ ᱵᱚᱱ ᱜᱟᱞᱢᱟᱨᱟᱣᱟ᱾ ᱮᱱᱦᱚᱸ ᱢᱟᱲᱟᱝ ᱛᱮ ᱱᱤᱭᱟᱹ ᱞᱟᱹᱭ ᱛᱟᱵᱚᱱ ᱢᱮ ᱡᱮ ᱚᱠᱟ ᱞᱮᱠᱟᱱᱟᱜ ᱚᱨᱥᱚᱝ ᱠᱚᱫᱚ ᱥᱟᱱᱟᱢ ᱞᱮᱠᱟᱱ ᱦᱚᱲ ᱴᱷᱮᱱ ᱜᱮ ᱯᱟᱲᱟᱣ ᱟᱠᱟᱱᱟ ᱱᱤᱭᱟᱹ ᱜᱞᱳᱵᱟᱞᱟᱭᱡᱮᱥᱚᱱ ᱨᱮᱱᱟᱜ ᱚᱡᱮᱛᱮ? ᱞᱟᱹᱭ ᱜᱟᱱᱚᱜᱼᱟ, ᱜᱞᱳᱵᱟᱞᱟᱭᱡᱮᱥᱚᱱ ᱨᱮᱱᱟᱜ ᱚᱨᱥᱚᱝ ᱫᱚ ᱡᱷᱚᱛᱚ ᱦᱚᱲ ᱴᱷᱮᱱ ᱜᱮ ᱯᱟᱲᱟᱣ ᱟᱠᱟᱱᱟ, ᱡᱷᱚᱛᱚ ᱞᱮᱠᱟᱱᱟᱜ ᱜᱮ᱾ ᱟᱫᱚ ᱟᱵᱚ ᱫᱚ ᱵᱷᱟᱹᱜᱤ ᱚᱨᱥᱚᱝ ᱡᱩᱫᱤ ᱵᱚᱱ ᱧᱮᱞᱟ, ᱚᱱᱟ ᱫᱚ ᱱᱚᱜᱼᱚᱭ ᱡᱮᱢᱚᱱ ᱟᱫᱟᱱ ᱯᱨᱚᱫᱟᱱ ᱡᱷᱚᱛᱚ ᱜᱮ ᱴᱷᱤᱠᱟ, ᱠᱤᱱᱛᱩ ᱵᱟᱹᱲᱤᱡ ᱚᱨᱥᱚᱝ ᱫᱚ ᱡᱟᱦᱟᱸ ᱦᱩᱭᱩᱜ ᱠᱟᱱᱟ, ᱟᱵᱚᱣᱟᱜ ᱞᱟᱠᱪᱟᱨ, ᱟᱵᱚᱣᱟᱜ ᱠᱟᱞᱪᱟᱨ, ᱟᱵᱚᱣᱟᱜ ᱨᱟᱭᱨᱤᱛ, ᱟᱵᱚᱣᱟᱜ ᱟᱹᱨᱤᱪᱟᱹᱞᱤ, ᱱᱚᱣᱟ ᱡᱚᱠᱷᱚᱱ ᱜᱮ ᱟᱵᱚ ᱵᱚᱱ ᱮᱴᱟᱜ ᱨᱮᱵᱚᱱ ᱢᱮᱥᱟᱜ ᱠᱟᱱᱟ, ᱛᱟᱦᱮᱱ ᱠᱟᱱᱟ, ᱵᱟ ᱚᱸᱰᱮ ᱢᱤᱫ ᱛᱮᱵᱚᱱ ᱫᱩᱲᱩᱵ ᱛᱤᱸᱜᱩᱱ ᱠᱟᱱᱟ, ᱩᱱ ᱫᱚ ᱟᱵᱚᱣᱟᱜ ᱡᱟᱦᱟᱸ ᱛᱟᱦᱮᱸ ᱞᱮᱱᱟ ᱴᱨᱮᱰᱤᱥᱚᱱ ᱠᱚ ᱠᱤᱪᱷᱩ ᱠᱤᱱᱛᱩ ᱵᱟᱹᱭ ᱵᱟᱹᱭ ᱛᱮᱵᱚᱱ ᱟᱫ ᱤᱫᱤᱭᱮᱫᱟ᱾ ᱠᱚᱢᱚᱱ ᱤᱢᱯᱮᱠᱴ ᱫᱚ ᱦᱩᱭᱩᱜ ᱠᱟᱱᱟ ᱱᱚᱜᱼᱚᱭ ᱡᱮᱢᱚᱱ ᱱᱤᱛᱚᱜ ᱫᱚ ᱴᱮᱠᱱᱳᱞᱚᱡᱤ ᱨᱮᱭᱟᱜ ᱰᱮᱵᱷᱞᱚᱯᱢᱮᱱᱴ ᱛᱮ ᱳᱭᱮᱵᱥᱟᱭᱤᱴ ᱛᱟᱞᱟᱛᱮ ᱤᱭᱩᱴᱤᱭᱩᱵ ᱠᱷᱩᱞᱟᱹᱣ ᱠᱟᱱᱟ, ᱞᱟᱹᱭ ᱜᱟᱱᱚᱜᱼᱟ ᱯᱷᱮᱥᱵᱩᱠ, ᱤᱱᱥᱴᱟᱜᱨᱟᱢ, ᱱᱚᱝᱠᱟᱱ ᱱᱚᱝᱠᱟᱱ ᱟᱹᱰᱤ ᱨᱚᱠᱚᱢ ᱯᱞᱟᱴᱯᱷᱚᱨᱢ ᱣᱟᱨᱞᱰ ᱨᱮᱱ ᱦᱚᱲ ᱥᱟᱶ ᱠᱤᱱᱛᱩ ᱠᱟᱱᱮᱠᱴ ᱫᱟᱲᱮᱭᱟᱜ ᱠᱟᱱᱟ᱾ ᱱᱚᱣᱟ ᱫᱚ ᱮᱠᱵᱟᱨᱮ ᱨᱮᱸᱜᱮᱡ ᱚᱨᱮᱡ ᱥᱮ ᱠᱤᱥᱟᱹᱲ ᱱᱚᱣᱟ ᱫᱚ ᱵᱟᱭ ᱵᱟᱪᱷᱟᱣ ᱮᱫᱟ᱾ ᱱᱚᱣᱟ ᱢᱤᱫ ᱤᱢᱯᱮᱠᱴ ᱢᱤᱫᱴᱮᱱ᱾ ᱟᱨ ᱢᱤᱫᱴᱮᱱ ᱫᱚ ᱦᱩᱭᱩᱜ ᱠᱟᱱᱟ ᱦᱤᱡᱩᱜ ᱥᱮᱱᱚᱜ ᱨᱮᱱᱟᱜ ᱡᱟᱦᱟᱸ ᱴᱨᱟᱱᱥᱯᱳᱨᱴᱮᱥᱚᱱ, ᱱᱚᱣᱟ ᱫᱚ ᱟᱹᱰᱤ ᱢᱟᱨᱟᱝ ᱤᱢᱯᱮᱠᱴ᱾ ᱱᱤᱛᱚᱜ ᱟᱢ ᱱᱚᱰᱮ ᱢᱮᱱᱟᱢᱟ, ᱟᱢ ᱫᱷᱤᱱᱟᱹᱝ ᱠᱷᱟᱱ ᱜᱮ ᱟᱢᱮᱨᱤᱠᱟ ᱨᱮ ᱦᱚᱭᱛᱳ ᱢᱮᱱᱟᱜ ᱢᱮᱭᱟ᱾ ᱱᱚᱣᱟ ᱫᱚ ᱡᱟᱦᱟᱸᱭᱟᱜ ᱫᱟᱲᱮ ᱢᱮᱱᱟᱜᱼᱟ, ᱪᱟᱞᱟᱜ ᱠᱟᱱᱟᱭ, ᱡᱟᱦᱟᱸᱭᱟᱜ ᱥᱩᱡᱳᱜᱽ ᱢᱮᱱᱟᱜᱼᱟ, ᱱᱚᱣᱟ ᱫᱚ ᱢᱤᱫᱴᱮᱱ ᱛᱚ ᱟᱹᱰᱤ ᱢᱟᱨᱟᱝ ᱚᱨᱥᱚᱝ᱾ ᱱᱚᱣᱟ ᱚᱨᱥᱚᱝ ᱫᱚ ᱡᱷᱚᱛᱚ ᱦᱚᱲ ᱴᱷᱮᱱ ᱜᱮ ᱯᱟᱲᱟᱣ ᱟᱠᱟᱱᱟ᱾ ᱱᱚᱣᱟ ᱜᱞᱳᱵᱟᱞᱟᱭᱡᱮᱥᱚᱱ ᱛᱟᱞᱟᱛᱮ ᱱᱤᱛᱚᱜ ᱟᱵᱚ ᱫᱤᱱ ᱜᱮ ᱟᱢᱟᱝ ᱫᱚᱨᱠᱟᱨ ᱨᱮᱱᱟᱜ ᱡᱤᱱᱤᱥᱮᱢ ᱧᱟᱢ ᱮᱫᱟ ᱮᱴᱟᱜ ᱫᱤᱥᱚᱢ ᱨᱮᱱᱟᱜ᱾ ᱱᱤᱛᱚᱜ ᱟᱢ ᱥᱤᱛᱩᱝ ᱫᱤᱱ ᱨᱮ ᱫᱩᱲᱩᱵ ᱠᱟᱛᱮ ᱨᱟᱵᱟᱝ ᱫᱤᱱ ᱨᱮᱱᱟᱜ ᱡᱤᱱᱤᱥ ᱡᱚᱠᱷᱚᱱᱮᱢ ᱧᱟᱢ ᱮᱫᱟ ᱵᱤᱵᱷᱤᱱᱱᱚ ᱢᱚᱞ ᱨᱮ, ᱵᱤᱵᱷᱤᱱᱱᱚ ᱫᱚᱠᱟᱱ ᱨᱮ, ᱱᱚᱣᱟ ᱛᱚ ᱜᱞᱳᱵᱟᱞᱟᱭᱡᱮᱥᱚᱱ ᱨᱮᱱᱟᱜ ᱚᱨᱥᱚᱝ ᱜᱮ᱾ ᱮᱱᱠᱷᱟᱱ ᱟᱢᱟᱜ ᱢᱚᱱ ᱠᱩᱥᱤ ᱡᱟᱦᱟᱸ ᱜᱮᱢ ᱠᱷᱚᱡᱚᱜ ᱠᱟᱱ, ᱚᱱᱟ ᱫᱚ ᱫᱩᱱᱤᱭᱟᱹ ᱨᱮᱱᱟᱜ ᱡᱟᱦᱟᱸ ᱠᱚᱬ ᱨᱮᱜᱮ ᱢᱮᱱᱟᱜ ᱟᱠᱟᱫ, ᱟᱢᱮᱢ ᱧᱟᱢ ᱫᱟᱲᱮᱭᱟᱜ ᱠᱟᱱᱟ᱾ ᱟᱨ ᱟᱢᱟᱜ ᱡᱩᱫᱤ ᱡᱟᱦᱟᱱᱟᱜ ᱱᱟᱯᱟᱭᱟᱜ ᱢᱮᱱᱟᱜ ᱛᱟᱢᱟ, ᱟᱢ ᱡᱟᱦᱟᱸ ᱫᱚ ᱫᱩᱱᱤᱭᱟᱹ ᱡᱟᱠᱟᱛ ᱨᱮᱱ ᱦᱚᱲ ᱴᱷᱮᱱᱮᱢ ᱥᱮᱴᱮᱨ ᱦᱚᱴᱚ ᱠᱟᱜ ᱞᱟᱹᱜᱤᱫᱚᱜ ᱠᱟᱱᱟ, ᱪᱟᱦᱮ ᱚᱱᱟ ᱫᱚ ᱡᱟᱦᱟᱱᱟᱜ ᱜᱮ ᱦᱩᱭᱮᱱ, ᱟᱢᱟᱜ ᱱᱟᱯᱟᱭ ᱦᱩᱫᱤᱥ ᱦᱩᱭᱮᱱ ᱛᱟᱢ, ᱟᱢᱟᱜ ᱡᱟᱦᱟᱱᱟᱜ ᱱᱟᱯᱟᱭ ᱥᱤᱨᱡᱚᱱ ᱠᱟᱹᱢᱤ ᱠᱟᱹᱢᱤ ᱟᱠᱟᱫ ᱠᱷᱟᱡ, ᱟᱨ ᱵᱟᱠᱷᱟᱱ ᱡᱟᱦᱟᱱᱟᱜ ᱜᱮ ᱴᱮᱞᱮᱱᱴ ᱢᱮᱱᱟᱜ ᱛᱟᱢ, ᱟᱨ ᱵᱟᱠᱷᱟᱱ ᱡᱟᱦᱟᱱᱟᱜ ᱜᱮ ᱯᱨᱚᱰᱟᱠᱴ ᱢᱮᱱᱟᱜ ᱛᱟᱢ, ᱱᱤᱭᱟᱹ ᱫᱚ ᱫᱩᱱᱤᱭᱟᱹ ᱡᱟᱠᱟᱛ ᱨᱮᱱ ᱦᱚᱲ ᱴᱷᱮᱱ ᱟᱢ ᱱᱚᱣᱟ ᱫᱚᱢ ᱯᱟᱨᱥᱟᱞ ᱫᱟᱲᱮᱭᱟᱜ ᱠᱟᱱᱟ᱾ ᱮᱠᱵᱟᱨᱮ᱾ ᱟᱨ ᱱᱤᱭᱟᱹ ᱫᱚ ᱡᱚᱛᱚ ᱦᱚᱲ ᱴᱷᱮᱱ ᱱᱚᱣᱟ ᱫᱚ ᱥᱮᱴᱮᱨᱚᱜ ᱠᱟᱱᱟ᱾ ᱥᱮᱴᱮᱨᱚᱜ ᱠᱟᱱᱟ᱾ ᱟᱢ ᱡᱟᱦᱟᱸᱢ ᱞᱟᱹᱭᱮᱫ ᱛᱟᱦᱮᱸᱫ ᱡᱮ ᱱᱚᱣᱟ ᱫᱚ ᱠᱚᱢᱚᱱ ᱤᱢᱯᱮᱠᱴ ᱠᱟᱱᱟ᱾ ᱦᱟᱸᱥᱫᱟᱜ ᱜᱚᱢᱠᱮ, ᱱᱚᱜᱼᱚ ᱱᱟ ᱡᱟᱦᱟᱸ ᱵᱤᱥᱥᱟᱭᱚᱱ ᱟᱨ ᱵᱟᱝ ᱜᱞᱳᱵᱟᱞᱟᱭᱡᱮᱥᱚᱱ, ᱟᱵᱚ ᱦᱚᱲ ᱦᱚᱯᱚᱱ ᱠᱚᱴᱷᱮᱱ, ᱠᱷᱟᱥ ᱠᱟᱛᱮ ᱥᱟᱱᱛᱟᱲ ᱥᱚᱢᱟᱡᱽ ᱴᱷᱮᱱ ᱫᱚ ᱱᱚᱣᱟ ᱫᱚ ᱢᱤᱫᱴᱮᱱ ᱛᱷᱨᱮᱴ ᱠᱟᱱᱟ? ᱱᱚᱣᱟ ᱫᱚ ᱪᱮᱫ ᱢᱤᱫᱴᱮᱱ ᱵᱤᱯᱚᱫ ᱞᱮᱠᱟ ᱢᱚᱱᱮ ᱦᱩᱭᱩᱜ ᱠᱟᱱᱟ ᱚᱠᱟ ᱡᱚᱦᱚᱜ ᱫᱚ? ᱚᱠᱛᱚ ᱡᱟᱹᱱᱤᱡ ᱫᱚ ᱵᱤᱯᱚᱫ ᱞᱮᱠᱟ ᱫᱚ ᱢᱚᱱᱮ ᱦᱩᱭᱩᱜ ᱠᱟᱱᱟ᱾ ᱵᱤᱥᱥᱟᱭᱚᱱ ᱥᱟᱺᱜᱤᱧ ᱫᱤᱥᱚᱢ ᱮ ᱥᱩᱨ ᱮᱫ ᱛᱟᱵᱚᱱᱟ᱾ ᱤᱱᱥᱴᱟᱜᱨᱟᱢ ᱛᱮ, ᱯᱷᱮᱥᱵᱩᱠ ᱛᱮ, ᱦᱳᱣᱟᱴᱥᱮᱯ ᱛᱮ ᱵᱟᱹᱦᱩ ᱡᱟᱶᱟᱭ ᱦᱚᱸᱠᱚ ᱱᱚᱣᱟ ᱠᱚ ᱪᱚᱭᱮᱥ ᱡᱚᱝ ᱠᱟᱱᱟ᱾ ᱢᱮᱱᱠᱷᱟᱱ ᱵᱟᱹᱲᱤᱡ ᱚᱨᱥᱚᱝ ᱫᱚ ᱱᱚᱣᱟ ᱯᱟᱲᱟᱜ᱾ ᱫᱷᱚᱨᱚᱢ ᱨᱮᱱᱟᱜ ᱫᱚ ᱪᱮᱫ ᱵᱚᱱ ᱧᱮᱞ ᱠᱮᱫᱟ? ᱡᱚᱠᱷᱚᱱ ᱜᱮ ᱵᱷᱟᱨᱚᱛ ᱫᱤᱥᱚᱢ ᱨᱮ ᱤᱝᱨᱮᱡᱽ ᱥᱟᱥᱚᱱ ᱠᱟᱭᱮᱢ ᱮᱱᱟ, ᱯᱨᱚᱛᱷᱚᱢ ᱠᱤᱱᱛᱩ ᱴᱨᱟᱭᱵᱮᱞ ᱥᱮᱫ ᱠᱚ ᱠᱚᱭᱚᱜ ᱠᱮᱫᱟ᱾ ᱵᱷᱟᱜᱽᱜᱮ ᱴᱷᱤᱠ ᱡᱩᱫᱤ ᱛᱩᱱᱠᱷᱤ ᱛᱚᱞᱟᱥ ᱠᱟᱛᱮ ᱵᱚᱱ ᱧᱮᱞᱟ, ᱜᱞᱳᱵᱟᱞᱟᱭᱡᱮᱥᱚᱱ ᱠᱷᱟᱹᱛᱤᱨ ᱛᱮ ᱡᱚᱠᱷᱚᱱ ᱫᱷᱚᱨᱚᱢ ᱯᱚᱨᱤᱵᱚᱨᱛᱚᱱᱚᱜ ᱠᱟᱱᱟ, ᱟᱵᱚ ᱥᱟᱱᱛᱟᱲᱟᱜ ᱡᱤᱵᱚᱱ ᱫᱚᱨᱥᱚᱱ ᱚᱠᱟ ᱴᱷᱮᱱ ᱱᱟᱜ ᱠᱷᱟᱡ ᱵᱚᱫᱚᱞ ᱮᱱᱟ᱾ ᱥᱟᱱᱛᱟᱲᱟᱜ ᱟᱹᱨᱤ ᱞᱮᱠᱟᱛᱮ ᱠᱚᱲᱟ ᱜᱤᱫᱽᱨᱟᱹ ᱫᱚ ᱜᱚᱲᱚᱢ ᱦᱟᱲᱟᱢᱟᱜ ᱧᱩᱛᱩᱢᱮ ᱧᱟᱢᱟ, ᱠᱤᱱᱛᱩ ᱡᱚᱠᱷᱚᱱ ᱜᱮ ᱮᱴᱟᱜ ᱫᱷᱚᱨᱚᱢᱮ ᱩᱪᱟᱹᱲᱚᱜ ᱠᱟᱱᱟ, ᱩᱱᱤ ᱵᱟᱞᱮ ᱵᱮᱠᱮᱨ ᱜᱤᱫᱽᱨᱟᱹ ᱡᱟᱱᱟᱢ ᱛᱚᱨᱟ ᱨᱮᱜᱮ ᱡᱮ ᱩᱱᱤ ᱠᱚ ᱵᱚᱧᱪᱤᱛᱚ ᱠᱮᱫᱮᱭᱟ ᱜᱚᱲᱚᱢ ᱦᱟᱲᱟᱢᱟᱜ ᱧᱩᱛᱩᱢ ᱠᱷᱚᱱ, ᱟᱫᱚ ᱛᱟᱦᱚᱞᱮ ᱱᱚᱣᱟ ᱫᱚ ᱟᱵᱚᱣᱟᱜ ᱫᱷᱚᱨᱚᱢ ᱪᱮᱛᱟᱱ ᱨᱮ ᱟᱹᱰᱤ ᱢᱟᱨᱟᱝ ᱮᱯᱷᱮᱠᱴ᱾ ᱟᱨ ᱫᱷᱚᱨᱚᱢ ᱨᱮ ᱮᱯᱷᱮᱠᱴ ᱯᱟᱲᱟᱣ ᱮᱱ ᱠᱷᱟᱱ ᱜᱮ ᱯᱨᱚᱵᱷᱟᱵᱽ ᱥᱮ ᱚᱨᱥᱚᱝ ᱯᱟᱲᱟᱣ ᱥᱟᱶ ᱥᱟᱶᱛᱮ ᱞᱟᱠᱪᱟᱨ ᱨᱮ ᱚᱱᱟ ᱨᱮᱱᱟᱜ ᱮᱯᱷᱮᱠᱴ ᱯᱟᱲᱟᱣ ᱮᱱᱟ᱾ ᱫᱷᱚᱨᱚᱢ ᱥᱟᱞᱟᱜ ᱜᱞᱳᱵᱟᱞᱟᱭᱡᱮᱥᱚᱱ ᱨᱮᱱᱟᱜ ᱡᱟᱦᱟᱸ ᱥᱟᱹᱜᱟᱹᱭ, ᱱᱚᱜᱼᱚ ᱱᱚᱣᱟ ᱟᱨ ᱱᱟᱥᱮᱱᱟᱜ ᱵᱟᱰᱟᱭ ᱥᱟᱱᱟᱧ ᱠᱟᱱᱟ, ᱚᱠᱟ ᱞᱮᱠᱟᱨᱮ ᱱᱚᱣᱟ ᱚᱨᱥᱚᱝ ᱯᱟᱲᱟᱜ ᱠᱟᱱᱟ? ᱚᱨᱥᱚᱝ ᱫᱚ ᱦᱚᱸᱜᱼᱚ ᱱᱚᱝᱠᱟ, ᱡᱟᱦᱟᱸ ᱡᱟᱦᱟᱸ ᱠᱚ ᱮᱰᱵᱷᱟᱱᱥ ᱨᱤᱞᱤᱡᱤᱭᱟᱱ ᱠᱚ ᱢᱮᱱᱫᱟ, ᱡᱟᱦᱟᱸᱭ ᱠᱚ ᱞᱟᱦᱟᱣ ᱟᱠᱟᱱ᱾ ᱞᱟᱦᱟ ᱟᱠᱟᱱᱟ ᱠᱚ, ᱫᱚᱢᱮ ᱯᱨᱚᱪᱟᱨ ᱢᱮᱱᱟᱜ ᱛᱟᱠᱚᱣᱟ, ᱱᱟᱢᱤ ᱫᱟᱢᱤ ᱡᱟᱭᱜᱟ ᱨᱮᱠᱚ ᱱᱮᱦᱚᱨ ᱡᱚᱦᱟᱨᱚᱜᱼᱟ, ᱟᱨ ᱟᱵᱚ ᱢᱟ ᱚᱛ ᱨᱮ ᱤᱠᱲᱩᱢ ᱠᱟᱛᱮ ᱡᱟᱦᱮᱨ ᱨᱮᱵᱚᱱ ᱵᱚᱸᱜᱟᱭᱮᱫᱟ᱾ ᱟᱫᱚ ᱱᱟᱦᱟᱜ ᱵᱤᱫᱟᱹᱞ ᱥᱤᱠᱠᱷᱤᱛᱚ ᱠᱚᱲᱟ ᱠᱩᱲᱤ ᱠᱚ ᱢᱚᱱᱮᱭᱮᱫᱟ, ᱪᱮᱫ ᱪᱚ ᱦᱟᱱᱟ ᱠᱚᱜᱮ ᱡᱟᱹᱱᱤᱡ ᱥᱚᱨᱮᱥᱟ᱾ ᱵᱟᱝ ᱵᱟᱲᱟᱭ ᱠᱟᱛᱮ ᱜᱮ ᱟᱠᱚᱣᱟᱜ ᱡᱟᱦᱟᱸ ᱟᱹᱜᱤᱞ ᱦᱟᱯᱲᱟᱢ ᱠᱚ ᱫᱚᱦᱚ ᱟᱹᱜᱩ ᱞᱮᱫᱟ, ᱚᱱᱟ ᱥᱮᱨᱣᱟ ᱥᱮ ᱚᱱᱟ ᱫᱷᱚᱨᱚᱢ, ᱚᱱᱟ ᱞᱟᱠᱪᱟᱨ ᱠᱷᱚᱱ ᱟᱠᱚ ᱠᱚ ᱥᱟᱦᱟᱜ ᱠᱟᱱ ᱞᱮᱠᱟ ᱵᱩᱡᱷᱟᱹᱜ ᱠᱟᱱᱟ᱾ ᱚᱱᱟ ᱠᱟᱨᱚᱱ ᱛᱮᱜᱮ ᱛᱮᱦᱮᱧ ᱡᱟᱦᱟᱸᱭ ᱤᱱᱰᱤᱡᱤᱱᱟᱥ ᱯᱤᱯᱞᱥ, ᱩᱱᱠᱩᱣᱟᱜ ᱟᱭᱰᱮᱱᱴᱤᱴᱤ, ᱩᱱᱠᱩᱣᱟᱜ ᱞᱟᱠᱪᱟᱨ, ᱩᱱᱠᱩᱣᱟᱜ ᱫᱷᱚᱨᱚᱢ ᱵᱟᱧᱪᱟᱣ ᱞᱟᱹᱜᱤᱫ ᱤᱭᱩᱱᱟᱭᱴᱮᱰ ᱱᱮᱥᱚᱱᱥ ᱦᱚᱸ ᱠᱤᱱᱛᱩᱭ ᱪᱮᱥᱴᱟᱭᱮᱫᱟ᱾ ᱪᱮᱫᱟᱜ ᱥᱮ ᱥᱚᱵᱷᱭᱚᱛᱟ ᱵᱤᱠᱟᱥ ᱨᱮᱱᱟᱜ ᱤᱛᱤᱦᱟᱥ ᱜᱮ ᱚᱸᱰᱮ ᱦᱟᱹᱯᱤᱫᱚᱜ ᱠᱟᱱᱟ᱾ ᱮᱱᱠᱷᱟᱱ ᱦᱟᱸᱥᱫᱟ ᱜᱚᱢᱠᱮ, ᱟᱢ ᱫᱚᱢ ᱞᱟᱹᱭ ᱞᱟᱹᱜᱤᱫᱚᱜ ᱠᱟᱱᱟ ᱱᱤᱭᱟᱹ ᱡᱟᱹᱱᱤᱡ ᱠᱷᱟᱱ ᱡᱮ ᱫᱩᱱᱤᱭᱟᱹ ᱨᱮ ᱡᱟᱦᱟᱸᱭ ᱠᱚᱣᱟᱜ ᱯᱟᱣᱟᱨ ᱟᱹᱰᱤ ᱵᱟᱹᱲᱛᱤ ᱜᱮᱛᱟ ᱠᱚᱣᱟ, ᱩᱱᱠᱩ ᱫᱚ ᱜᱚᱴᱟ ᱫᱩᱱᱤᱭᱟᱹ ᱜᱮ ᱟᱠᱚᱣᱟᱜ ᱢᱤᱫᱴᱮᱱ ᱯᱷᱤᱞᱰ ᱢᱮᱱᱛᱮ ᱠᱚ ᱢᱚᱱᱮᱭᱟᱱᱟ᱾ ᱚᱱᱟ ᱯᱷᱤᱞᱰ ᱠᱚ ᱧᱟᱢ ᱠᱮᱫᱼᱟ, ᱮᱱᱠᱷᱟᱱ ᱚᱱᱟ ᱯᱨᱚᱪᱟᱨ ᱯᱨᱚᱥᱟᱨ ᱠᱟᱹᱢᱤ ᱦᱚᱸ ᱟᱹᱰᱤ ᱵᱟᱹᱲᱛᱤᱭᱮᱱ ᱛᱟᱠᱚᱣᱟ᱾ ᱟᱨ ᱡᱟᱦᱟᱸᱢ ᱞᱟᱹᱭᱮᱫ ᱫᱚ ᱡᱟᱸᱠ ᱡᱚᱢᱚᱠ, ᱤᱱᱟᱹᱛᱮ ᱟᱵᱚᱨᱮᱱ ᱨᱮᱸᱜᱮᱡ ᱚᱨᱮᱡ ᱦᱚᱲ ᱠᱚ ᱩᱱᱠᱩ ᱱᱟᱥᱮᱱᱟᱜ ᱠᱚ ᱞᱟᱵᱟᱫᱷᱤᱭᱟᱹᱣ ᱮᱱᱟ, ᱫᱟᱞᱦᱟᱜ ᱠᱟᱱᱟ ᱠᱚ, ᱚᱱᱛᱮ ᱠᱚ ᱚᱱᱟ ᱠᱚ ᱯᱤᱪᱷᱟᱹᱭᱮᱫᱟ᱾ ᱥᱚᱨᱮᱱ ᱜᱚᱢᱠᱮ, ᱱᱚᱰᱮ ᱟᱢ ᱡᱟᱦᱟᱱᱟᱜ ᱡᱩᱴᱤᱡ ᱥᱟᱱᱟᱭᱮᱫ ᱢᱮᱭᱟ? ᱟᱥᱚᱞᱮ ᱱᱟᱣᱟ ᱟᱵᱚᱨᱮᱱ ᱡᱟᱦᱟᱸᱭ ᱜᱤᱫᱟᱹᱨ ᱯᱤᱫᱟᱹᱨ ᱠᱚ, ᱩᱱᱠᱩ ᱠᱚ ᱦᱮᱣᱟᱜ ᱠᱟᱱᱟ, ᱵᱤᱵᱷᱤᱱᱱᱚ ᱨᱚᱠᱚᱢ ᱚᱱᱟ ᱡᱟᱸᱠ ᱡᱚᱢᱚᱠ ᱨᱮᱠᱚ ᱢᱮᱥᱟᱜ ᱠᱟᱱᱟ, ᱨᱟᱹᱥᱠᱟᱹᱭ ᱫᱟᱠᱚ᱾ ᱚᱱᱟ ᱨᱮᱱᱟᱜ ᱵᱷᱩᱛ ᱵᱷᱚᱵᱤᱥᱥᱚᱛ ᱫᱚ ᱵᱟᱝ ᱩᱭᱦᱟᱹᱨ ᱠᱟᱛᱮᱫ ᱜᱮ᱾ ᱟᱫᱚ ᱚᱱᱟ ᱦᱮᱣᱟ ᱦᱮᱣᱟ ᱛᱮᱜᱮ ᱦᱚᱭᱛᱚ ᱢᱤᱫ ᱫᱤᱱ ᱫᱚ ᱠᱩᱥᱤᱭᱮᱱᱟ, ᱟᱫᱚ ᱢᱮᱱ ᱠᱮᱫ ᱜᱮ ᱡᱮ ᱱᱚᱣᱟ ᱫᱚ ᱥᱟᱹᱨᱤᱜᱮ ᱟᱹᱰᱤ ᱢᱚᱡᱽ ᱮ ᱟᱹᱭᱠᱟᱹᱣ ᱮᱫᱟ᱾ ᱟᱨ ᱟᱵᱚᱣᱟᱜ ᱡᱟᱦᱟᱸ ᱴᱨᱮᱰᱤᱥᱚᱱᱟᱞ ᱫᱷᱚᱨᱚᱢ ᱠᱟᱹᱢᱤ ᱥᱮ ᱨᱟᱭᱨᱤᱛ ᱠᱟᱹᱢᱤ, ᱚᱱᱟ ᱫᱚ ᱵᱟᱭ ᱠᱩᱥᱤᱭᱟᱜᱼᱟ᱾ ᱠᱟᱨᱚᱱ ᱢᱟᱲᱟᱝ ᱫᱚ ᱢᱤᱫᱴᱮᱱ ᱮᱴᱮᱫ ᱥᱤᱢᱟᱹ ᱛᱟᱦᱮᱸ ᱠᱟᱱᱛᱮ ᱩᱱᱟᱹᱜ ᱱᱚᱣᱟ ᱫᱟᱣ ᱠᱚᱫᱚ ᱩᱱᱟᱹᱜ ᱵᱟᱝ ᱛᱟᱦᱮᱸ ᱠᱟᱱᱟ᱾ ᱛᱚᱵᱮ ᱥᱤᱠᱷᱱᱟᱹᱛ ᱨᱮ ᱡᱩᱫᱤ ᱟᱵᱚ ᱥᱟᱱᱛᱟᱲᱟᱜ ᱥᱟᱱᱟᱢᱟᱜ ᱵᱚᱱ ᱟᱹᱜᱩ ᱫᱟᱲᱮᱭᱟᱜᱼᱟ, ᱱᱤᱛᱚᱜ ᱧᱮᱞᱚᱜ ᱠᱟᱱᱟ ᱛᱤᱥ ᱠᱷᱚᱱ ᱥᱟᱱᱛᱟᱲᱤ 8 ᱥᱤᱰᱩᱞ ᱮᱱᱟ, ᱤᱱᱟᱹ ᱛᱟᱭᱚᱢ ᱡᱚᱠᱷᱚᱱ ᱥᱟᱱᱛᱟᱲᱤ ᱠᱷᱚᱱ ᱥᱤᱠᱷᱱᱟᱹᱛ ᱮᱦᱚᱵ ᱮᱱᱟ, ᱯᱷᱚᱞᱮ ᱪᱤᱠᱟᱹᱭᱮᱱᱟ, ᱥᱟᱱᱛᱟᱲ ᱟᱹᱫᱤᱵᱟᱹᱥᱤ ᱫᱚ ᱠᱤᱱᱛᱩ ᱠᱟᱹᱡ ᱠᱚ ᱮᱰᱵᱷᱟᱱᱥ ᱮᱱ ᱛᱟᱵᱚᱱᱟ, ᱢᱟᱱᱮ ᱯᱨᱟᱛᱤᱥᱴᱷᱟᱱᱤᱠ ᱨᱩᱯᱮ ᱧᱟᱢ ᱠᱮᱫᱟ ᱟᱵᱚᱣᱟᱜ ᱞᱟᱭᱼᱞᱟᱠᱪᱟᱨ ᱟᱹᱨᱤᱪᱟᱹᱞᱤ᱾ ᱠᱟᱡᱮᱭ ᱟᱵᱚ ᱡᱩᱫᱤ ᱯᱨᱟᱛᱤᱥᱴᱷᱟᱱᱤᱠ ᱨᱩᱯ, ᱢᱟᱱᱮ ᱥᱤᱠᱷᱱᱟᱹᱛ ᱟᱹᱨᱤ ᱛᱟᱞᱟᱛᱮ ᱡᱩᱫᱤ ᱟᱫᱷᱩᱱᱤᱠ ᱥᱮᱪᱮᱫ ᱵᱚᱱ ᱟᱹᱜᱩ ᱫᱟᱲᱮᱭᱟᱜᱼᱟ, ᱛᱟᱦᱚᱞᱮ ᱵᱤᱥᱥᱟᱭᱚᱱ ᱛᱮᱫᱚ ᱠᱤᱱᱛᱩ ᱠᱷᱚᱛᱤ ᱫᱚ ᱩᱱᱟᱹᱜ ᱫᱚ ᱵᱟᱝ ᱦᱩᱭᱩᱜ ᱛᱟᱵᱚᱱᱟ᱾ ᱦᱟᱸᱥᱫᱟ ᱜᱚᱢᱠᱮ, ᱟᱢ ᱫᱚ ᱡᱟᱦᱟᱸᱢ ᱞᱟᱹᱭᱮᱫᱼᱟ, ᱱᱚᱣᱟ ᱫᱚ ᱥᱚᱞᱦᱮ ᱰᱟᱦᱟᱨᱮᱢ ᱞᱟᱹᱭᱮᱫᱼᱟ᱾ ᱥᱚᱞᱦᱮ ᱰᱟᱦᱟᱨ ᱵᱟᱵᱚᱫ ᱛᱮᱫᱚ ᱦᱟᱸᱜ ᱫᱚᱥᱟᱨ ᱦᱟᱹᱴᱤᱧ ᱨᱮᱵᱚᱱ ᱜᱟᱞᱢᱟᱨᱟᱣᱟ᱾ ᱟᱪᱪᱷᱟ, ᱟᱪᱪᱷᱟ, ᱟᱪᱪᱷᱟ᱾ ᱟᱵᱚᱣᱟᱜ ᱮᱰᱩᱠᱮᱥᱚᱱ ᱥᱤᱥᱴᱮᱢ ᱨᱮ ᱱᱚᱣᱟ ᱛᱤᱱ ᱢᱟᱨᱟᱝ ᱢᱩᱦᱤᱢᱟᱱᱟᱜ ᱚᱠᱛᱚᱭ ᱟᱹᱜᱩᱭᱮᱫᱟ ᱜᱞᱳᱵᱟᱞᱟᱭᱡᱮᱥᱚᱱ ᱨᱮᱱᱟᱜ ᱚᱨᱥᱚᱝ? ᱢᱩᱦᱤᱢ ᱫᱚ ᱱᱚᱣᱟᱭ ᱟᱹᱜᱩᱭᱮᱫᱟ, ᱜᱞᱳᱵᱟᱞᱟᱭᱡᱮᱥᱚᱱ ᱢᱟᱱᱮ ᱜᱮᱛᱚ ᱱᱟᱜ ᱠᱷᱟᱡ ᱜᱚᱴᱟ ᱫᱷᱟᱹᱨᱛᱤ ᱡᱟᱠᱟᱛ ᱪᱟᱞᱟᱜᱼᱟ᱾ ᱟᱫᱚ ᱱᱤᱛᱚᱜ ᱡᱮᱢᱚᱱ ᱠᱤᱪᱷᱩ ᱠᱤᱪᱷᱩ ᱯᱟᱦᱴᱟ ᱠᱷᱚᱱ ᱱᱚᱝᱠᱟ ᱠᱚ ᱞᱟᱹᱭᱮᱫᱟ ᱡᱮᱱᱚ ᱢᱤᱫᱴᱟᱝ ᱯᱟᱹᱨᱥᱤ ᱛᱮᱜᱮ ᱡᱷᱚᱛᱚ ᱠᱚ ᱯᱟᱲᱦᱟᱣ ᱞᱮᱱᱠᱷᱟᱱ ᱵᱷᱟᱜᱮᱜᱼᱟ᱾ ᱟᱹᱫᱤᱵᱟᱹᱥᱤ ᱜᱟᱛᱟᱠ ᱨᱮᱱ ᱦᱚᱲ ᱠᱚ, ᱥᱟᱱᱛᱟᱲ ᱦᱚᱯᱚᱱ ᱠᱚ ᱟᱭᱳ ᱟᱲᱟᱝ ᱛᱮ ᱥᱮᱪᱮᱫᱚᱜ ᱨᱮᱱᱟᱜ ᱵᱚᱱ ᱨᱤᱠᱟᱹᱭᱮᱫᱟ, ᱚᱱᱮ ᱩᱱ ᱚᱠᱛᱚ ᱨᱮ ᱱᱚᱜᱼᱚ ᱱᱚᱝᱠᱟᱱᱟᱜ ᱯᱨᱚᱯᱟᱜᱟᱱᱰᱟ, ᱱᱚᱜᱼᱚ ᱱᱚᱝᱠᱟᱱᱟᱜ ᱡᱟᱦᱟᱸ ᱫᱷᱟᱹᱨᱛᱤ ᱡᱟᱠᱟᱛ ᱨᱮ ᱪᱟᱞᱟᱜ ᱠᱟᱱ, ᱡᱮ ᱢᱤᱫᱴᱟᱝ ᱯᱟᱹᱨᱥᱤ ᱨᱮᱜᱮ ᱥᱮᱪᱮᱫᱚᱜ ᱦᱩᱭᱩᱜᱼᱟ, ᱯᱟᱣᱟᱨᱯᱷᱩᱞ ᱯᱟᱹᱨᱥᱤ ᱛᱮ ᱥᱮᱪᱮᱫᱚᱜ ᱦᱩᱭᱩᱜᱼᱟ, ᱱᱚᱣᱟ ᱫᱚ ᱟᱵᱚ ᱠᱚ ᱞᱟᱹᱜᱤᱫ ᱛᱤᱱᱟᱹᱜ ᱢᱩᱦᱤᱢᱟᱱᱟᱜ ᱠᱟᱱᱟ? ᱟᱵᱚᱣᱟᱜ ᱫᱚ ᱱᱚᱣᱟ ᱫᱚ ᱢᱩᱦᱤᱢ ᱛᱚ ᱢᱤᱫ ᱥᱟᱭᱤᱰ ᱫᱚ ᱦᱩᱭᱩᱜ ᱠᱟᱱ ᱜᱮᱭᱟ, ᱠᱟᱨᱚᱱ ᱱᱟᱦᱟᱜ ᱡᱩᱜᱽ ᱨᱮ ᱡᱷᱚᱛᱚ ᱜᱮ ᱮᱰᱩᱠᱮᱥᱚᱱ ᱫᱚᱠᱚ ᱢᱚᱱᱮ ᱡᱚᱝ ᱠᱟᱱᱟ, ᱢᱟᱱᱮ ᱢᱤᱫᱴᱟᱝ ᱠᱮᱨᱤᱭᱟᱨ ᱛᱮᱭᱟᱨ ᱨᱮᱱᱟᱜ ᱢᱤᱫᱴᱟᱝ ᱯᱟᱱᱛᱷᱟ ᱠᱟᱱᱟ᱾ ᱚᱱᱟᱛᱮ ᱠᱮᱨᱤᱭᱟᱨ ᱳᱨᱤᱭᱮᱱᱴᱮᱰ ᱮᱰᱩᱠᱮᱥᱚᱱ ᱡᱟᱦᱟᱸᱭ ᱠᱚ ᱩᱭᱦᱟᱹᱨ ᱮᱫᱟ, ᱩᱱᱠᱩ ᱫᱚ ᱚᱱᱛᱮ ᱠᱚ ᱪᱟᱞᱟᱜ ᱠᱟᱱᱟ᱾ ᱟᱨ ᱟᱵᱚ ᱮᱰᱩᱠᱮᱥᱚᱱ ᱢᱮᱱᱛᱮ ᱡᱟᱦᱟᱸ ᱵᱚᱱ ᱵᱩᱡᱽ ᱮᱫᱟ, ᱢᱚᱱᱩᱥᱥᱚᱛᱛᱚ ᱵᱤᱠᱟᱥ ᱨᱮᱱᱟᱜ ᱢᱤᱫᱴᱟᱝ ᱯᱟᱱᱛᱷᱟ ᱠᱟᱱᱟ, ᱢᱟᱹᱱᱢᱤ ᱨᱮ ᱦᱤᱭᱩᱢᱮᱱᱤᱴᱤ ᱰᱮᱵᱷᱞᱚᱯᱢᱮᱱᱴ ᱨᱮᱱᱟᱜ᱾ ᱚᱸᱰᱮ ᱫᱚ ᱟᱵᱚ ᱫᱚᱵᱚᱱ ᱠᱷᱚᱡᱽ ᱠᱟᱱᱟ ᱢᱳᱨᱟᱞ ᱮᱰᱩᱠᱮᱥᱚᱱ, ᱟᱯᱱᱟᱨ ᱚᱠᱟ ᱟᱵᱚᱣᱟᱜ ᱮᱛᱷᱱᱤᱠ ᱟᱭᱰᱮᱱᱴᱤᱴᱤ, ᱱᱚᱣᱟ ᱠᱚ ᱛᱟᱦᱮᱱᱟ, ᱥᱟᱶᱛᱮ ᱢᱚᱰᱟᱨᱱ ᱮᱰᱩᱠᱮᱥᱚᱱ ᱦᱚᱸᱵᱚᱱ ᱧᱟᱢᱟ᱾ ᱟᱫᱚ ᱜᱞᱳᱵᱟᱞᱟᱭᱡᱮᱥᱚᱱ ᱦᱤᱡᱩᱜ ᱥᱚᱢᱚᱭ ᱪᱮᱫ ᱪᱤᱠᱟᱹᱜ ᱠᱟᱱᱟ, ᱦᱟᱱᱠᱩ ᱫᱚ ᱡᱷᱚᱛᱚ ᱨᱚᱠᱚᱢ ᱰᱤᱵᱷᱟᱭᱤᱥ ᱠᱚ ᱧᱟᱢ ᱮᱫᱟ, ᱢᱚᱰᱟᱨᱱ ᱮᱰᱩᱠᱮᱥᱚᱱ ᱨᱮᱱᱟᱜ ᱡᱷᱚᱛᱚ ᱥᱤᱥᱴᱮᱢ, ᱠᱤᱱᱛᱩ ᱟᱵᱚᱣᱟᱜ ᱴᱨᱮᱰᱤᱥᱚᱱᱟᱞ ᱢᱮᱛᱷᱚᱰ ᱚᱯᱷ ᱮᱰᱩᱠᱮᱥᱚᱱ ᱨᱮ ᱚᱱᱟ ᱨᱮᱱᱟᱜ ᱠᱟᱹᱡ ᱠᱚᱢᱯᱤᱴᱤᱥᱚᱱ ᱨᱮ ᱦᱚᱭᱛᱳ ᱵᱟᱵᱚᱱ ᱫᱟᱲᱮᱭᱟᱜ ᱠᱟᱱᱟ᱾ ᱮᱱᱠᱷᱟᱱ ᱟᱵᱚ ᱦᱟᱯᱲᱟᱢ ᱠᱚᱣᱟᱜ ᱡᱟᱦᱟᱸ ᱱᱚᱱ ᱯᱷᱚᱨᱢᱟᱞ ᱮᱰᱩᱠᱮᱥᱚᱱ, ᱥᱮᱫᱟᱭ ᱯᱤᱲᱦᱤ ᱠᱷᱚᱱᱟᱜ ᱡᱟᱦᱟᱸ ᱥᱮᱪᱮᱫ ᱨᱮᱱᱟᱜ ᱯᱟᱱᱛᱷᱟ ᱟᱵᱚᱣᱟᱜ ᱛᱟᱦᱮᱸ ᱠᱟᱱ ᱫᱚ, ᱱᱤᱭᱟᱹ ᱫᱚ ᱢᱤᱫᱴᱟᱝ ᱵᱤᱯᱚᱫ ᱨᱮ ᱯᱟᱲᱟᱜ ᱠᱟᱱᱟ ᱜᱞᱳᱵᱟᱞᱟᱭᱡᱮᱥᱚᱱ ᱨᱮᱱᱟᱜ ᱠᱷᱟᱹᱛᱤᱨ᱾ ᱱᱤᱭᱟᱹ ᱜᱮᱛᱚ ᱥᱮ ᱪᱮᱫ ᱞᱮᱠᱟ, ᱥᱚᱨᱮᱱ ᱜᱚᱢᱠᱮ? ᱦᱮᱸ, ᱮᱠᱵᱟᱨᱮ᱾ ᱠᱟᱨᱚᱱ ᱚᱱᱮ ᱡᱟᱦᱟᱸ ᱞᱟᱹᱭᱚᱜ ᱠᱟᱱᱟ ᱡᱮ ᱱᱤᱛᱚᱜ ᱫᱚ ᱤᱱᱴᱟᱨᱱᱮᱴ ᱡᱩᱜᱽ, ᱚᱸᱰᱮ ᱟᱵᱚ ᱚᱞᱚᱜ ᱯᱟᱲᱦᱟᱜ ᱨᱮᱱᱟᱜ ᱟᱹᱰᱤ ᱨᱚᱠᱚᱢ, ᱢᱟᱱᱮ, ᱞᱟᱹᱭ ᱜᱟᱱᱚᱜᱼᱟ, ᱢᱮᱴᱮᱨᱤᱭᱟᱞ ᱢᱮᱱᱟᱜᱼᱟ, ᱡᱟᱦᱟᱸ ᱫᱚ ᱤᱡᱤᱞᱤ ᱮᱵᱷᱮᱞᱮᱵᱮᱞ, ᱚᱱᱮᱠ ᱥᱚᱢᱚᱭ ᱫᱚ ᱦᱚᱭᱛᱚ ᱯᱷᱨᱤ ᱛᱮᱦᱚᱸ ᱧᱟᱢᱚᱜᱼᱟ᱾ ᱟᱫᱚ ᱚᱴᱳᱢᱮᱴᱤᱠ ᱚᱱᱮ ᱡᱟᱦᱟᱸ ᱵᱚᱱ ᱞᱟᱹᱭ ᱠᱮᱫ ᱞᱟᱦᱟᱨᱮ, ᱡᱮ ᱡᱮᱦᱮᱛᱩ ᱜᱞᱳᱵᱟᱞᱟᱭᱡᱮᱥᱚᱱ, ᱵᱤᱵᱷᱤᱱᱱᱚ ᱜᱟᱛᱟᱠ ᱨᱮᱱ ᱦᱚᱲ ᱥᱟᱶ ᱫᱩᱲᱩᱵ ᱛᱤᱸᱜᱩ ᱠᱷᱟᱹᱛᱤᱨ, ᱚᱱᱟ ᱫᱚ ᱠᱤᱱᱛᱩ ᱚᱴᱳᱢᱮᱴᱤᱠ ᱟᱵᱚ ᱥᱚᱢᱟᱡᱽ ᱨᱮᱦᱚᱸ ᱚᱨᱥᱚᱝ ᱫᱚ ᱦᱤᱡᱩᱜ ᱠᱟᱱᱟ᱾ ᱛᱟᱦᱞᱮ ᱪᱮᱫ ᱦᱩᱭᱩᱜ ᱠᱟᱱᱟ, ᱡᱟᱦᱟᱸ ᱟᱵᱚᱣᱟᱜ ᱯᱤᱲᱦᱤ ᱯᱮ ᱯᱤᱲᱦᱤ ᱡᱟᱦᱟᱸ ᱢᱤᱫᱴᱮᱱ ᱴᱨᱮᱰᱤᱥᱚᱱᱟᱞ ᱮᱰᱩᱠᱮᱥᱚᱱ ᱥᱤᱥᱴᱮᱢ, ᱚᱱᱟ ᱫᱚ ᱟᱫᱚ ᱟᱵᱚᱨᱮᱱ ᱜᱤᱫᱽᱨᱟᱹ ᱠᱚᱫᱚ ᱚᱱᱟ ᱫᱚ ᱩᱱᱟᱹᱜ ᱫᱚ ᱵᱟᱝ ᱠᱩᱥᱤ ᱞᱮᱠᱟ ᱜᱮ ᱢᱚᱱᱮ ᱦᱩᱭᱩᱜ ᱠᱟᱱᱟ᱾ ᱥᱮᱫᱟᱭᱟᱜ ᱡᱟᱦᱟᱸ, ᱢᱟᱱᱮ, ᱫᱷᱮᱭᱟᱱ ᱞᱮᱠᱟᱛᱮ ᱯᱟᱲᱦᱟᱣ, ᱚᱱᱟ ᱚᱞᱚᱜ ᱯᱟᱲᱦᱟᱜ ᱨᱮᱱᱟᱜ ᱥᱤᱥᱴᱮᱢ ᱫᱚ ᱵᱟᱝ ᱠᱚ ᱦᱮᱣᱟᱜ ᱠᱟᱱ ᱛᱟᱵᱚᱱᱟ᱾ ᱡᱟᱦᱟᱸ ᱠᱚᱫᱚ ᱟᱵᱚ ᱫᱚ, ᱢᱮᱛᱟᱜ ᱢᱮ, ᱢᱚᱨᱟᱞ ᱮᱰᱩᱠᱮᱥᱚᱱ ᱵᱚᱱ ᱢᱮᱛᱟᱜ ᱫᱚ, ᱡᱟᱦᱟᱸ ᱫᱚ ᱟᱹᱫᱤᱵᱟᱹᱥᱤ ᱥᱚᱢᱟᱡᱽ ᱞᱟᱹᱜᱤᱫ, ᱦᱚᱲ ᱦᱚᱯᱚᱱᱟᱜ ᱥᱚᱢᱟᱡᱽ ᱞᱟᱹᱜᱤᱫ ᱡᱟᱦᱟᱸ ᱥᱟᱢᱟᱡᱤᱠ ᱥᱤᱠᱠᱷᱟ ᱠᱚ ᱛᱟᱦᱮᱸ ᱠᱟᱱ ᱫᱚ, ᱤᱱᱟᱹ ᱠᱚᱦᱚᱸ ᱡᱟᱹᱱᱤᱡ ᱱᱚᱝᱠᱟ ᱛᱮ ᱵᱟᱹᱭ ᱵᱟᱹᱭ ᱛᱮ ᱠᱚᱢ ᱤᱫᱤᱜ ᱠᱟᱱᱟ᱾ ᱚᱱᱟᱜᱮ ᱜᱞᱳᱵᱟᱞᱟᱭᱡᱮᱥᱚᱱ ᱡᱚᱠᱷᱚᱱ ᱜᱮ ᱵᱟᱹᱭ ᱵᱟᱹᱭ, ᱵᱟᱹᱭ ᱵᱟᱹᱭ ᱛᱮ ᱫᱷᱟᱹᱨᱛᱤ ᱡᱟᱠᱟᱛ ᱵᱟᱹᱭ ᱵᱟᱹᱭ ᱛᱮ ᱪᱷᱩᱲᱭᱟᱹᱣ ᱦᱤᱡᱩᱜ ᱠᱟᱱᱟ, ᱚᱱᱟ ᱥᱟᱶ ᱥᱟᱶᱛᱮ ᱟᱵᱚ ᱥᱟᱱᱛᱟᱲᱟᱜ ᱡᱟᱦᱟᱸ ᱴᱨᱮᱰᱤᱥᱚᱱᱟᱞ ᱮᱰᱩᱠᱮᱥᱚᱱ ᱥᱤᱥᱴᱮᱢ, ᱡᱮᱢᱚᱱ ᱵᱟᱵᱟᱭᱩ ᱥᱮ ᱜᱚᱲᱚᱢ ᱦᱟᱲᱟᱢ ᱜᱤᱫᱽᱨᱟᱹ ᱠᱟᱹᱦᱱᱤ ᱞᱟᱹᱭ ᱟᱠᱚ ᱠᱟᱱᱟᱭ, ᱠᱩᱫᱩᱢᱮ ᱞᱟᱹᱭ ᱟᱠᱚ ᱠᱟᱱᱟ, ᱱᱚᱣᱟ ᱛᱚ ᱟᱵᱚᱣᱟᱜ ᱢᱤᱫᱴᱟᱝ ᱥᱤᱠᱷᱱᱟᱹᱛ ᱨᱮᱱᱟᱜ᱾ ᱩᱱ ᱥᱚᱢᱚᱭ ᱜᱤᱫᱽᱨᱟᱹ ᱠᱩᱫᱩᱢ ᱠᱚ ᱥᱮᱬᱟ ᱞᱮᱫ ᱛᱟᱦᱮᱸᱫ, ᱜᱤᱫᱽᱨᱟᱹ ᱠᱟᱹᱦᱱᱤ ᱠᱚ ᱥᱮᱬᱟ ᱞᱮᱫ ᱛᱟᱦᱮᱸᱫ᱾ ᱡᱩᱣᱟᱹᱱ ᱠᱚᱲᱟ ᱠᱩᱲᱤ ᱫᱚ ᱞᱟᱜᱽᱲᱮ ᱥᱟᱞ ᱨᱮ ᱞᱟᱜᱽᱲᱮ ᱠᱚ ᱮᱱᱮᱡ ᱠᱟᱱ ᱛᱟᱦᱮᱸᱫ, ᱢᱤᱫᱴᱟᱝ ᱠᱟᱞᱪᱟᱨᱟᱞ ᱢᱤᱫᱴᱟᱝ ᱪᱚᱨᱪᱟ ᱪᱟᱞᱟᱜ ᱠᱟᱱ ᱛᱟᱦᱮᱸᱫ᱾ ᱟᱫᱚ ᱡᱚᱠᱷᱚᱱ ᱠᱷᱚᱱ ᱜᱮ ᱱᱚᱣᱟ ᱜᱞᱳᱵᱟᱞᱟᱭᱡᱮᱥᱚᱱ ᱵᱟᱹᱭ ᱵᱟᱹᱭ ᱛᱮ ᱜᱚᱴᱟ ᱦᱮᱡ ᱮᱱᱟ, ᱟᱫᱚ ᱚᱱᱟ ᱡᱤᱱᱤᱥ ᱵᱟᱹᱭ ᱵᱟᱹᱭ ᱛᱮ ᱪᱚᱨᱪᱟ ᱪᱟᱵᱟᱜ ᱠᱟᱱᱟ᱾ ᱮᱵᱚᱝ ᱚᱱᱟ ᱨᱮᱱᱟᱜ ᱤᱯᱷᱮᱠᱴ ᱧᱮᱞᱚᱜ ᱠᱟᱱᱟ, ᱵᱟᱯᱞᱟ ᱥᱚᱢᱚᱭ ᱫᱚᱝ ᱮᱱᱮᱡ ᱨᱮ ᱨᱩᱨᱩ ᱢᱟᱹᱫᱟᱹᱲᱤᱭᱟᱹ ᱠᱚ ᱵᱟᱠᱚ ᱧᱟᱢᱚᱜ ᱠᱟᱱ ᱛᱟᱵᱚᱱᱟ᱾ ᱟᱹᱰᱤ ᱦᱚᱲ ᱴᱮᱯ ᱪᱟᱞᱟᱣ ᱠᱟᱛᱮ ᱠᱚ ᱮᱱᱮᱡ ᱮᱫᱟ, ᱠᱟᱞᱪᱟᱨᱟᱞ ᱟᱭᱰᱮᱱᱴᱤᱴᱤ ᱫᱷᱚᱝᱥᱚᱜ ᱠᱟᱱᱟ᱾ ᱤᱱᱥᱴᱤᱴᱤᱭᱩᱥᱚᱱ ᱫᱟᱨᱟᱭ ᱛᱮ, ᱥᱮᱪᱮᱫ ᱛᱟᱞᱢᱟ ᱠᱚ ᱫᱟᱨᱟᱭ ᱛᱮ ᱡᱟᱦᱟᱸ ᱥᱮᱪᱮᱫ, ᱤᱱᱟᱹ ᱫᱚ ᱵᱟᱹᱲᱛᱤᱜ ᱠᱟᱱ ᱨᱮᱦᱚᱸ, ᱟᱵᱚᱣᱟᱜ ᱟᱭᱰᱮᱱᱴᱤᱴᱤ ᱥᱮ ᱟᱵᱚᱣᱟᱜ ᱩᱯᱨᱩᱢ ᱫᱚᱦᱚᱭ ᱞᱟᱹᱜᱤᱫ ᱛᱮ ᱡᱟᱦᱟᱸ ᱥᱚᱢᱟᱡᱽ ᱨᱮᱱᱟᱜ ᱡᱟᱦᱟᱸ ᱥᱤᱠᱷᱱᱟᱹᱛ ᱯᱟᱱᱛᱷᱟ, ᱱᱤᱭᱟᱹ ᱫᱚ ᱵᱟᱹᱭ ᱵᱟᱹᱭ ᱛᱮ ᱫᱷᱟᱥᱠᱟᱣ ᱤᱫᱤᱜ ᱠᱟᱱᱟ᱾ ᱟᱹᱰᱤ ᱵᱮᱫᱤᱜᱽᱫᱷᱟᱹ ᱥᱟᱺᱦᱤᱡ ᱵᱮᱱ ᱞᱟᱹᱭ ᱥᱚᱫᱚᱨ ᱠᱮᱫᱟ᱾ ᱵᱤᱥᱥᱟᱭᱚᱱ ᱠᱷᱟᱹᱛᱤᱨ ᱛᱮ ᱥᱟᱱᱛᱟᱲ ᱦᱚᱯᱚᱱ ᱠᱚ, ᱦᱚᱲ ᱦᱚᱯᱚᱱ ᱠᱚ ᱟᱵᱚ ᱵᱟᱹᱭ ᱵᱟᱹᱭ ᱛᱮ ᱚᱠᱟ ᱞᱮᱠᱟᱱᱟᱜ ᱢᱩᱦᱤᱢ ᱠᱚ, ᱵᱤᱯᱚᱫ ᱠᱚ ᱛᱟᱞᱟ ᱛᱮᱵᱚᱱ ᱛᱟᱲᱟᱢ ᱤᱫᱤᱭᱮᱫᱟ ᱟᱨ ᱱᱚᱣᱟ ᱠᱷᱚᱱᱟᱜ ᱫᱩᱜᱚᱜ ᱞᱟᱹᱜᱤᱫ ᱚᱠᱟ ᱰᱟᱦᱟᱨ ᱛᱮᱵᱚᱱ ᱛᱟᱲᱟᱢ ᱫᱟᱲᱮᱭᱟᱜᱼᱟ, ᱱᱤᱭᱟᱹ ᱠᱚ ᱵᱟᱵᱚᱫ ᱛᱮ ᱫᱚᱥᱟᱨ ᱦᱟᱹᱴᱤᱧ ᱨᱮ ᱟᱨᱦᱚᱸ ᱟᱵᱮᱱ ᱥᱟᱞᱟᱜ ᱜᱟᱞᱢᱟᱨᱟᱣ ᱦᱩᱭᱩᱜᱼᱟ᱾ ᱢᱟ ᱛᱮᱦᱮᱧ ᱯᱳᱭᱞᱳ ᱦᱟᱹᱴᱤᱧ ᱫᱚ ᱱᱚᱰᱮ ᱜᱮᱵᱚᱱ ᱢᱩᱪᱟᱹᱫ ᱮᱫᱟ᱾ ᱟᱵᱮᱱ ᱵᱟᱱᱟ ᱦᱚᱲ ᱜᱮ ᱥᱟᱱᱛᱟᱲ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ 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 ᱜᱞᱳᱵᱟᱞᱟᱭᱡᱮᱥᱚᱱ ᱟᱨ ᱟᱵᱚ ᱥᱟᱱᱛᱟᱲ ᱠᱚ, ᱱᱚᱣᱟ ᱥᱟᱛᱟᱢ ᱵᱟᱵᱚᱫ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱫᱚ ᱠᱚ ᱥᱮᱞᱮᱫ ᱞᱮᱱᱟ ᱰᱚᱠᱴᱚᱨ ᱵᱤᱱᱚᱭ ᱠᱩᱢᱟᱨ ᱥᱚᱨᱮᱱ, ᱰᱚᱠᱴᱚᱨ ᱥᱩᱵᱳᱫᱷ ᱦᱟᱸᱥᱫᱟ ᱟᱨ ᱥᱩᱛᱞᱟᱞ ᱥᱚᱨᱮᱱ᱾ ᱱᱚᱣᱟ ᱨᱮᱭᱟᱜ ᱫᱚᱥᱟᱨ ᱦᱟᱹᱴᱤᱧ ᱫᱚ ᱜᱟᱯᱟ ᱥᱟᱱᱛᱟᱲᱤ ᱟᱠᱷᱲᱟ ᱨᱮ ᱩᱪᱷᱟᱹᱱᱚᱜᱼᱟ᱾ ᱤᱱᱟᱹ ᱵᱮᱜᱚᱨ ᱟᱸᱡᱚᱢᱚᱜᱼᱟ ᱥᱚᱱᱫᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾